ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱵᱚᱭᱦᱟ ᱢᱤᱥᱨᱟ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱡ ᱟᱯᱮ ᱡᱚᱛᱚ ᱠᱚ ᱡᱤᱥᱩ ᱢᱟᱨᱟᱝ ᱡᱚᱭ ᱢᱟᱹᱥᱤ ᱠᱤ᱾ ᱫᱮᱞᱟ ᱛᱮᱦᱮᱧ ᱱᱚᱣᱟ ᱠᱟᱹᱴᱤᱡ ᱵᱷᱤᱰᱤᱭᱳ ᱦᱚᱛᱮ ᱛᱮ ᱤᱥᱚᱨᱟᱜ ᱫᱷᱚᱨᱚᱢ ᱥᱟᱥᱛᱚᱨ ᱵᱟᱭᱵᱮᱞ ᱠᱷᱚᱡ ᱟᱵᱚᱣᱟᱜ ᱡᱤᱭᱚᱱ ᱞᱟᱹᱜᱤᱫ ᱡᱟᱹᱨᱩᱲᱟᱜ ᱪᱮᱪᱮᱫᱟᱜ ᱠᱚᱵᱚᱱ ᱪᱮᱫ ᱡᱚᱝᱟ᱾ ᱚᱱᱟ ᱤᱭᱟᱹᱛᱮ ᱱᱚᱣᱟ ᱵᱷᱤᱰᱤᱭᱳ ᱢᱟ ᱮᱦᱚᱵ ᱠᱷᱚᱡ ᱢᱩᱪᱟᱹᱫ ᱦᱟᱹᱵᱤᱡ ᱧᱮᱞ ᱢᱮ᱾ ᱟᱨ ᱛᱮᱦᱮᱧᱟᱜ ᱚᱠᱟ ᱯᱚᱵᱤᱛᱨᱚ ᱵᱚᱪᱚᱱ ᱠᱟᱱ, ᱥᱚᱱᱚᱛ ᱠᱟᱛᱷᱟ ᱠᱟᱱ, ᱚᱱᱟ ᱠᱟᱛᱷᱟ ᱨᱮ ᱟᱢᱟᱜ ᱢᱚᱱ ᱚᱱᱛᱚᱨ ᱞᱟᱜᱟᱣ ᱛᱟᱢ, ᱦᱩᱫᱤᱥ ᱢᱮ ᱟᱨ ᱜᱟᱸᱰᱚᱱ ᱢᱮ᱾ ᱚᱱᱟ ᱤᱭᱟᱹᱛᱮ ᱛᱷᱚᱲᱟ ᱦᱚᱸ ᱟᱞᱚᱢ ᱥᱠᱤᱯᱟ, ᱟᱨ ᱵᱟᱝᱠᱷᱟᱡ ᱱᱚᱣᱟ ᱠᱟᱛᱷᱟ ᱥᱮ ᱱᱚᱣᱟ ᱤᱥᱚᱨᱟᱜ ᱠᱟᱛᱷᱟ ᱥᱮ ᱱᱚᱣᱟ ᱵᱷᱤᱰᱤᱭᱳ ᱨᱮᱭᱟᱜ ᱟᱥᱚᱞ ᱢᱚᱛᱞᱚᱵ ᱟᱵᱚᱣᱟᱜ ᱡᱤᱭᱚᱱ ᱞᱟᱹᱜᱤᱫ ᱛᱮᱦᱮᱧ ᱪᱮᱫ ᱠᱟᱱᱟ ᱵᱟᱢ ᱵᱩᱡᱷᱟᱹᱣ ᱫᱟᱲᱮᱭᱟᱜᱼᱟ᱾ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱱᱚᱣᱟ ᱠᱚᱭᱡᱚᱝ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ ᱱᱤᱛ ᱦᱚᱸ, ᱛᱚᱵᱮ ᱢᱟ ᱥᱟᱵᱥᱠᱨᱟᱭᱤᱵ ᱠᱟᱢ, ᱡᱮᱢᱚᱱ ᱫᱤᱱᱟᱹᱢ ᱫᱤᱱ ᱤᱥᱚᱨᱟᱜ ᱠᱟᱛᱷᱟ ᱠᱚ ᱟᱢᱮᱢ ᱵᱟᱰᱟᱭ ᱟᱨ ᱚᱱᱟ ᱠᱚ ᱟᱸᱡᱚᱢ ᱠᱟᱛᱮ ᱟᱢ ᱟᱢᱟᱜ ᱡᱤᱭᱚᱱ ᱨᱮᱭᱟᱜ ᱜᱩᱱ ᱠᱚ ᱥᱮ ᱟᱢᱟᱜ ᱡᱤᱭᱚᱱ ᱨᱮᱭᱟᱜ ᱫᱟᱢᱟᱱᱟᱜ ᱚᱠᱛᱮ ᱟᱨ ᱥᱚᱢᱚᱭ ᱠᱚ ᱥᱮ ᱤᱥᱚᱨᱟᱜ ᱫᱟᱭᱟ ᱟᱢ ᱟᱨ ᱟᱢᱟᱜ ᱜᱷᱟᱨᱚᱸᱡᱽ ᱨᱮ ᱛᱤᱱᱟᱹᱜ ᱢᱮᱱᱟᱜᱼᱟ, ᱚᱱᱟ ᱠᱚ ᱡᱮᱢᱚᱱ ᱟᱢ ᱯᱩᱥᱴᱟᱹᱣ ᱛᱮᱢ ᱵᱟᱰᱟᱭ ᱫᱟᱲᱮᱭᱟᱜ᱾ ᱟᱨᱤᱧ ᱞᱟᱹᱭ ᱠᱮᱭᱟ, ᱱᱚᱣᱟ ᱵᱷᱤᱰᱤᱭᱳ ᱫᱚ ᱮᱠᱮᱱ ᱤᱥᱟᱹᱭ ᱵᱚᱭᱦᱟ ᱢᱤᱥᱨᱟ ᱠᱚ ᱞᱟᱹᱜᱤᱫ ᱠᱟᱱᱟ᱾ ᱚᱠᱚᱭ ᱵᱟᱭᱵᱮᱞ ᱨᱮᱭᱟᱜ ᱠᱟᱛᱷᱟ ᱵᱟᱠᱚ ᱠᱩᱥᱤᱭᱟᱜ ᱥᱮ ᱯᱨᱚᱵᱷᱩ ᱡᱤᱥᱩ ᱢᱟᱹᱥᱤᱣᱟᱜ ᱦᱚᱨ ᱛᱮ ᱪᱟᱞᱟᱜ ᱵᱟᱝ ᱥᱟᱱᱟ ᱠᱚ ᱥᱮ ᱯᱨᱚᱵᱷᱩ ᱡᱤᱥᱩ ᱢᱟᱹᱥᱤ ᱨᱮᱱ ᱵᱤᱨᱳᱫᱷᱤ ᱠᱟᱱᱟ ᱠᱚ, ᱩᱱᱠᱩ ᱞᱟᱹᱜᱤᱫ ᱫᱚ ᱱᱚᱣᱟ ᱵᱷᱤᱰᱤᱭᱳ ᱫᱚ ᱵᱟᱝ ᱠᱟᱱᱟ᱾ ᱡᱩᱫᱤ ᱟᱸᱫᱷᱟ ᱛᱮ ᱱᱚᱣᱟ ᱵᱷᱤᱰᱤᱭᱳ ᱟᱢᱮᱢ ᱧᱮᱞᱮᱫ ᱠᱟᱱ ᱠᱷᱟᱡ ᱵᱚᱭᱦᱟ ᱢᱤᱥᱨᱟ, ᱱᱤᱛ ᱟᱢ ᱴᱷᱮᱱ ᱱᱮᱦᱚᱨ ᱢᱮᱱᱟᱜᱼᱟ, ᱨᱤᱠᱩᱭᱮᱥᱴ ᱢᱮᱱᱟᱜᱼᱟ, ᱱᱚᱣᱟ ᱵᱷᱤᱰᱤᱭᱳ ᱫᱚ ᱟᱞᱚᱢ ᱧᱮᱞᱟ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱵᱚᱱ ᱧᱮᱞᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧᱟᱜ ᱫᱤᱱ ᱟᱨ ᱚᱠᱛᱮ ᱫᱚ ᱤᱥᱚᱨ ᱜᱮ ᱵᱮᱱᱟᱣ ᱠᱟᱜᱼᱟ, ᱟᱨ ᱛᱮᱦᱮᱧ ᱫᱷᱟᱹᱵᱤᱡ ᱤᱥᱚᱨ ᱟᱹᱰᱤ ᱢᱚᱡᱽ ᱮ ᱞᱟᱲᱪᱟᱲ ᱠᱟᱜ ᱵᱚᱱᱟ ᱟᱨ ᱮ ᱟᱹᱭᱩᱨᱮᱫ ᱵᱚᱱᱟ, ᱟᱨ ᱛᱮᱦᱮᱧ ᱫᱷᱟᱹᱵᱤᱡ ᱟᱭᱟᱜ ᱫᱟᱭᱟ ᱞᱟᱛᱟᱨ ᱨᱮᱭ ᱫᱚᱦᱚ ᱠᱟᱜ ᱵᱚᱱᱟ᱾ ᱚᱱᱟ ᱤᱭᱟᱹᱛᱮ ᱟᱵᱚᱣᱟᱜ ᱫᱟᱹᱭᱤᱠ ᱠᱟᱹᱢᱤ ᱠᱟᱱᱟ ᱩᱱᱤ ᱤᱥᱚᱨ ᱵᱚᱱ ᱜᱩᱱ ᱢᱟᱱᱟᱣ ᱰᱚᱵᱚᱜ ᱡᱚᱦᱟᱨᱟᱭ᱾ ᱟᱫᱚ ᱫᱮᱞᱟ ᱵᱟᱭᱵᱮᱞ ᱠᱷᱚᱡ ᱢᱤᱫᱴᱮᱡ ᱯᱟᱴ ᱵᱚᱱ ᱯᱟᱲᱦᱟᱣᱟ, ᱟᱨ ᱚᱱᱟ ᱠᱷᱚᱡ ᱵᱚᱱ ᱦᱩᱫᱤᱥ ᱵᱚᱱ, ᱢᱟᱱᱚᱱ ᱵᱚᱱ, ᱢᱮᱛᱟᱜ ᱢᱮ ᱜᱟᱸᱰᱚᱱ ᱵᱚᱱ, ᱟᱵᱚᱣᱟᱜ ᱫᱷᱮᱭᱟᱱ ᱵᱚᱱ ᱠᱮᱱᱫᱨᱤᱛ ᱛᱟᱵᱚᱱᱟ, ᱚᱱᱟ ᱠᱷᱚᱡ ᱛᱮᱦᱮᱧ ᱪᱮᱫ ᱪᱮᱪᱮᱫᱟᱜ ᱵᱚᱱ ᱧᱟᱢ ᱫᱟ᱾ ᱵᱟᱭᱵᱮᱞ ᱠᱷᱚᱡ ᱵᱚᱱ ᱧᱟᱢᱟ ᱡᱮᱥᱟᱭᱟ ᱱᱟᱵᱤ ᱯᱩᱛᱷᱤ 57 ᱦᱟᱹᱴᱤᱧ ᱟᱨ ᱯᱟᱲᱦᱟᱣ ᱛᱮᱫ ᱫᱚ 18 ᱠᱟᱹᱞᱤ ᱟᱨ 19 ᱠᱟᱹᱞᱤ᱾ ᱚᱸᱰᱮ ᱱᱚᱝᱠᱟ ᱚᱞ ᱟᱠᱟᱱᱟ, ᱩᱱᱤᱭᱟᱜ ᱦᱚᱨ ᱠᱚᱫᱚᱧ ᱧᱮᱞ ᱠᱟᱫ ᱜᱮᱭᱟ, ᱢᱮᱱᱠᱷᱟᱱᱤᱧ ᱵᱩᱜᱤᱭᱮ ᱜᱮᱭᱟ᱾ ᱤᱧ ᱜᱤᱧ ᱟᱹᱭᱩᱨᱮᱭᱟ ᱟᱨ ᱡᱤᱣᱤ ᱨᱟᱲᱮᱡ ᱤᱧ ᱫᱟᱱᱮᱭᱟ᱾ ᱩᱱᱤ ᱟᱨ ᱩᱱᱤ ᱨᱮᱱ ᱦᱤᱨᱫᱟᱹᱜ ᱠᱚᱜᱮ ᱞᱩᱴᱤ ᱨᱮᱭᱟᱜ ᱥᱟᱨᱦᱟᱣ ᱤᱧ ᱥᱤᱨᱡᱟᱹᱣ ᱟᱫ ᱠᱚᱣᱟ᱾ ᱥᱩᱞᱩᱠ ᱥᱩᱞᱩᱠ ᱜᱮ ᱥᱟᱺᱜᱤᱧ ᱮᱡ ᱟᱨ ᱥᱩᱨᱤᱡ ᱞᱟᱹᱜᱤᱫ ᱯᱨᱚᱵᱷᱩᱭᱮ ᱢᱮᱱ ᱮᱫᱟ᱾ ᱱᱚᱣᱟ ᱜᱮ ᱤᱥᱚᱨᱟᱜ ᱠᱟᱛᱷᱟ᱾ ᱛᱚᱵᱮ ᱱᱚᱣᱟ ᱠᱟᱹᱞᱤ ᱨᱮ ᱥᱮ ᱱᱚᱣᱟ ᱵᱚᱪᱚᱱ ᱨᱮᱫᱚ ᱤᱥᱚᱨᱟᱜ ᱜᱩᱱ ᱠᱚᱵᱚᱱ ᱧᱟᱢ ᱮᱫᱟ᱾ ᱢᱮᱛᱟᱜ ᱢᱮ, ᱤᱥᱨᱟᱭᱮᱞ ᱠᱚ ᱞᱟᱹᱜᱤᱫ ᱱᱚᱣᱟ ᱫᱚᱭ ᱢᱮᱱᱫᱟ᱾ ᱟᱨ ᱤᱥᱨᱟᱭᱮᱞ ᱠᱚᱫᱚ ᱚᱠᱚᱭ ᱠᱚ ᱛᱟᱦᱮᱸ ᱠᱟᱱᱟ? ᱯᱨᱚᱵᱷᱩ ᱨᱮᱱ ᱦᱚᱲ, ᱤᱥᱚᱨ ᱨᱮᱱ ᱦᱚᱲ ᱠᱚ᱾ ᱢᱮᱛᱟᱜ ᱢᱮ, ᱢᱤᱥᱨ ᱨᱮᱭᱟᱜ ᱚᱠᱟ ᱜᱩᱞᱟᱢ ᱨᱮᱠᱚ ᱛᱟᱦᱮᱸ ᱠᱟᱱ, ᱢᱤᱥᱨ ᱨᱮᱭᱟᱜ ᱚᱠᱟ ᱜᱩᱞᱟᱢ ᱨᱮ ᱚᱵᱚᱥᱛᱟ ᱨᱮᱠᱚ ᱛᱟᱦᱮᱸ ᱠᱟᱱᱟ, ᱚᱸᱰᱮ ᱠᱷᱚᱡ ᱪᱷᱟᱰᱟ ᱟᱹᱜᱩ ᱠᱟᱛᱮ ᱠᱟᱱᱟᱱ ᱫᱤᱥᱚᱢ ᱛᱮ ᱚᱠᱚᱭ ᱫᱚᱭ ᱤᱫᱤ ᱠᱮᱫ ᱠᱚ ᱟᱨ ᱚᱸᱰᱮ ᱟᱹᱰᱤ ᱢᱚᱡᱽ ᱛᱮᱭ ᱫᱚᱦᱚ ᱠᱮᱫ ᱠᱚᱣᱟ, ᱩᱱᱠᱩ ᱠᱚ ᱠᱟᱱᱟ ᱠᱚ ᱯᱨᱚᱵᱷᱩ ᱨᱮᱱ ᱦᱚᱲ ᱫᱚ᱾ ᱢᱮᱛᱟᱜ ᱢᱮ, ᱛᱮᱦᱮᱧ ᱤᱥᱨᱟᱭᱮᱞ ᱠᱚᱨᱮᱱ ᱵᱚᱝᱥᱚ ᱵᱩᱫᱟᱹ ᱠᱚ ᱠᱟᱱᱟ ᱵᱚᱱ᱾ ᱛᱮᱦᱮᱧ ᱟᱢ, ᱤᱧ, ᱟᱵᱚ ᱡᱚᱛᱚ ᱠᱚᱫᱚ ᱤᱥᱨᱟᱭᱮᱞ ᱠᱚ ᱨᱮᱱ ᱵᱚᱝᱥᱚ ᱵᱩᱫᱟᱹ ᱠᱚ ᱠᱟᱱᱟ ᱵᱚᱱ ᱟᱨ ᱤᱥᱚᱨ ᱵᱟᱪᱷᱟᱣ ᱦᱚᱲ ᱠᱚ ᱠᱟᱱᱟ ᱵᱚᱱ᱾ ᱚᱱᱟ ᱤᱭᱟᱹᱛᱮ ᱛᱮᱦᱮᱧ ᱱᱚᱣᱟ ᱯᱟᱴ ᱨᱮ ᱤᱥᱚᱨᱟᱜ ᱡᱩᱫᱤ ᱧᱮᱞ ᱦᱩᱭ ᱞᱮᱱᱠᱷᱟᱱ ᱪᱷᱚᱴᱤ ᱜᱩᱱ ᱵᱚᱱ ᱧᱟᱢ ᱮᱫᱟ᱾ ᱪᱷᱚᱴᱤ ᱜᱩᱱ ᱵᱚᱱ ᱧᱟᱢ ᱮᱫᱟ, ᱚᱠᱟ ᱫᱚ ᱤᱥᱚᱨ ᱟᱵᱚ ᱞᱟᱹᱜᱤᱫ, ᱟᱡ ᱨᱮᱱ ᱦᱚᱲ ᱠᱚ ᱞᱟᱹᱜᱤᱫ ᱟᱭᱟᱜ ᱜᱩᱱ ᱠᱚᱭ ᱥᱚᱫᱚᱨ ᱮᱫᱟ᱾ ᱟᱫᱚ ᱚᱱᱟ ᱵᱟᱵᱚᱛ ᱨᱮ ᱛᱮᱦᱮᱧ ᱵᱚᱱ ᱵᱟᱰᱟᱭᱟ᱾ ᱟᱫᱚᱧ ᱞᱟᱹᱭ ᱠᱮᱭᱟ, ᱪᱷᱚᱴᱤ ᱜᱩᱱ ᱫᱚ ᱛᱮᱦᱮᱧ ᱱᱚᱣᱟ ᱵᱷᱤᱰᱤᱭᱳ ᱨᱮᱫᱚ ᱵᱟᱹᱧ ᱞᱟᱹᱭ ᱵᱚᱱᱟ, ᱪᱮᱫᱟᱜ ᱛᱮ ᱵᱷᱤᱰᱤᱭᱳ ᱟᱹᱰᱤ ᱞᱟᱹᱴᱩᱜᱼᱟ, ᱟᱹᱰᱤ ᱡᱤᱞᱤᱧᱚᱜᱼᱟ᱾ ᱛᱮᱦᱮᱧ ᱫᱚ ᱱᱚᱣᱟ ᱵᱷᱤᱰᱤᱭᱳ ᱨᱮ ᱤᱥᱚᱨᱟᱜ ᱯᱮᱭᱟ ᱜᱩᱱ ᱠᱚᱧ ᱞᱟᱹᱭ ᱵᱚᱱᱟ᱾ ᱱᱚᱰᱮ ᱯᱟᱹᱦᱤᱞᱟᱜ ᱞᱟᱭᱤᱱ ᱨᱮᱵᱚᱱ ᱧᱟᱢ ᱮᱫᱟ, ᱤᱥᱚᱨ ᱫᱚ ᱱᱚᱰᱮᱭ ᱢᱮᱱᱫᱟ, ᱩᱱᱤ ᱫᱚᱧ ᱧᱮᱞ ᱠᱟᱫ ᱜᱮᱭᱟ, ᱦᱚᱨ ᱠᱚᱫᱚᱧ ᱧᱮᱞ ᱠᱟᱫ ᱜᱮᱭᱟ᱾ ᱢᱮᱛᱟᱜ ᱢᱮ, ᱤᱥᱚᱨ ᱫᱚ ᱧᱮᱧᱮᱞᱤᱡ ᱤᱥᱚᱨ ᱠᱟᱱᱟᱭ, ᱧᱮᱧᱮᱞᱤᱡ ᱤᱥᱚᱨ ᱠᱟᱱᱟᱭ᱾ ᱛᱮᱦᱮᱧ ᱫᱷᱟᱹᱨᱛᱤ ᱛᱟᱲᱟᱢ ᱴᱩᱰᱟᱹᱝ ᱨᱮ ᱟᱢ ᱪᱟᱦᱮ ᱩᱢᱮᱨ ᱨᱮᱢ ᱠᱟᱹᱴᱤᱡ ᱜᱮᱭᱟ ᱥᱮ ᱞᱟᱹᱴᱩ ᱜᱮᱭᱟᱢ, ᱥᱮ ᱨᱮᱸᱜᱮᱡ ᱜᱮᱭᱟᱢ ᱥᱮᱢ ᱠᱤᱥᱟᱹᱬ ᱜᱮᱭᱟ, ᱥᱮ ᱡᱟᱦᱟᱸ ᱛᱤᱱᱟᱹᱜ ᱱᱟᱫᱟᱱ ᱦᱚᱲ ᱠᱟᱱᱮᱢ, ᱤᱥᱚᱨ ᱫᱚ ᱟᱢᱮ ᱦᱚᱸᱭ ᱧᱮᱞᱮᱫ ᱢᱮ ᱠᱟᱱᱟ᱾ ᱟᱫᱚ ᱚᱱᱟ ᱤᱭᱟᱹᱛᱮ ᱟᱞᱚᱢ ᱦᱩᱫᱤᱥᱟ, ᱤᱥᱚᱨ ᱤᱧ ᱵᱟᱭ ᱧᱮᱞᱮᱧ ᱠᱟᱱᱟ᱾ ᱤᱥᱚᱨ ᱫᱚ ᱟᱢᱟᱜ ᱡᱤᱭᱚᱱ, ᱟᱢᱟᱜ ᱜᱷᱟᱨᱚᱸᱡᱽ, ᱟᱢᱟᱜ ᱫᱮᱱᱤᱠ ᱡᱤᱵᱚᱱᱮ ᱧᱮᱞ ᱮᱫᱟ᱾ ᱟᱫᱚ ᱵᱟᱭᱵᱮᱞ ᱠᱷᱚᱱ ᱢᱤᱫ ᱵᱟᱨ ᱩᱫᱟᱦᱚᱨᱚᱱ ᱤᱧ ᱞᱟᱹᱭ ᱵᱚᱱᱟ, ᱥᱮ ᱚᱱᱟ ᱵᱚᱱ ᱧᱮᱞᱟ ᱟᱨ ᱵᱚᱱ ᱵᱟᱰᱟᱭᱟ ᱤᱥᱥᱚᱨ ᱫᱚ ᱪᱮᱫ ᱞᱮᱠᱟᱛᱮ ᱧᱮᱧᱮᱞᱤᱡ ᱤᱥᱥᱚᱨ ᱠᱟᱱᱟᱭ᱾ ᱡᱩᱫᱤ ᱵᱚᱱ ᱧᱮᱞ ᱞᱮᱠᱷᱟᱡ ᱡᱟᱹᱠᱟᱹᱭᱟᱜ ᱡᱤᱭᱚᱱ ᱠᱷᱚᱡ, ᱡᱟᱹᱠᱟᱹᱭᱟᱜ ᱡᱤᱭᱚᱱ ᱵᱟᱵᱚᱫ ᱨᱮᱵᱚᱱ ᱟᱹᱨᱤ ᱵᱟᱸᱫᱷᱤ ᱞᱮᱠᱷᱟᱡ, ᱡᱟᱹᱠᱟᱹᱭ ᱫᱚ ᱟᱹᱰᱤ ᱠᱷᱟᱴᱚ ᱦᱚᱲᱮ ᱛᱟᱦᱮᱸ ᱠᱟᱱᱟ, ᱜᱤᱰᱨᱟ ᱦᱚᱲᱮ ᱛᱟᱦᱮᱸ ᱠᱟᱱᱟ᱾ ᱟᱨ ᱩᱱᱤ ᱫᱚ ᱯᱨᱚᱵᱷᱩ ᱡᱤᱥᱩ ᱢᱟᱹᱥᱤ ᱧᱮᱞᱮ ᱞᱟᱹᱜᱤᱫ ᱟᱹᱰᱤ ᱟᱭᱢᱟ ᱫᱤᱱ ᱠᱷᱚᱡ ᱢᱤᱫᱴᱮᱱ ᱟᱥ ᱟᱨ ᱢᱤᱫᱴᱮᱡ ᱢᱚᱱᱮ ᱡᱚᱝ ᱛᱟᱦᱮᱸ ᱠᱟᱱ ᱛᱟᱭᱟ᱾ ᱟᱫᱚ ᱢᱤᱫ ᱫᱚᱢ ᱚᱱᱠᱟ ᱜᱮ ᱟᱸᱡᱚᱢ ᱠᱮᱫᱟ, ᱯᱨᱚᱵᱷᱩ ᱡᱤᱥᱩ ᱢᱟᱹᱥᱤ ᱛᱮᱦᱮᱧ ᱫᱚᱭ ᱦᱤᱡᱩᱜ ᱠᱟᱱᱟ᱾ ᱟᱫᱚ ᱫᱟᱹᱲ ᱞᱟᱦᱟ ᱠᱟᱛᱮ ᱢᱤᱫᱴᱮᱡ ᱫᱟᱨᱮ ᱨᱮᱭ ᱫᱮᱡ ᱮᱱᱟ ᱟᱨ ᱪᱚᱴ ᱨᱮ ᱚᱱᱟ ᱰᱟᱹᱨ ᱨᱮᱭ ᱫᱩᱲᱩᱵ ᱠᱟᱱᱟ ᱟᱨᱮ ᱠᱚᱭᱚᱜ ᱠᱟᱜᱼᱟ᱾ ᱟᱨ ᱩᱱᱤ ᱵᱟᱰᱟᱭ ᱠᱟᱱ ᱛᱟᱦᱮᱸᱱᱟ ᱯᱨᱚᱵᱷᱩ ᱡᱤᱥᱩ ᱢᱟᱹᱥᱤ ᱫᱚ ᱱᱚᱝᱠᱟ ᱛᱮᱭ ᱯᱟᱨᱚᱢᱚᱜᱼᱟ᱾ ᱟᱫᱚ ᱥᱟᱹᱨᱤᱜᱮ ᱚᱱᱟ ᱚᱠᱛᱮ ᱟᱨ ᱥᱚᱢᱚᱭ ᱫᱚ ᱦᱮᱡ ᱮᱱᱟ ᱟᱨ ᱡᱤᱥᱩ ᱢᱟᱹᱥᱤ ᱫᱚ ᱚᱱᱠᱟ ᱛᱮᱭ ᱯᱟᱨᱚᱢᱚᱜ ᱠᱟᱱ ᱛᱟᱦᱮᱸᱱᱟ᱾ ᱟᱨ ᱡᱤᱥᱩ ᱢᱟᱹᱥᱤ ᱚᱱᱟ ᱫᱟᱨᱮ ᱵᱩᱴᱟᱹ ᱴᱷᱮᱡ ᱮ ᱛᱤᱸᱜᱩᱭᱮᱱᱟ ᱟᱨ ᱡᱟᱹᱠᱟᱹᱭ ᱥᱮᱫ ᱮ ᱠᱚᱭᱚᱜ ᱠᱮᱫᱟ᱾ ᱟᱨᱮ ᱧᱮᱞ ᱠᱮᱫᱮᱭᱟ, ᱟᱨᱮ ᱛᱤᱸᱜᱩᱭᱮᱱᱟ, ᱟᱨᱮ ᱢᱮᱛᱟᱭ ᱠᱟᱱᱟ, "ᱡᱟᱹᱠᱟᱹᱭ, ᱢᱟ ᱯᱷᱮᱰᱚᱜ ᱢᱮ, ᱛᱤᱦᱤᱧ ᱫᱚ ᱟᱢᱟᱜ ᱚᱲᱟᱜ ᱛᱮᱧ ᱪᱟᱞᱟᱜᱼᱟ, ᱛᱤᱦᱤᱧ ᱫᱚ ᱟᱢᱟᱜ ᱚᱲᱟᱜ ᱛᱮᱧ ᱪᱟᱞᱟᱜ ᱞᱟᱹᱜᱤᱫ᱾" ᱟᱫᱚ ᱡᱟᱹᱠᱟᱹᱭ ᱟᱹᱰᱤ ᱩᱥᱟᱹᱨᱟᱭ ᱯᱷᱮᱰ ᱮᱱᱟ᱾ ᱟᱨ ᱡᱟᱹᱠᱟᱹᱭ ᱯᱷᱮᱰ ᱠᱟᱛᱮ ᱟᱭᱟᱜ ᱚᱲᱟᱜ ᱛᱮ ᱤᱫᱤ ᱠᱮᱫᱮᱭᱟ ᱟᱨ ᱟᱹᱰᱤ ᱨᱟᱹᱥᱠᱟᱹ ᱟᱨ ᱤᱥᱥᱚᱨᱟᱜ ᱫᱩᱞᱟᱹᱲ ᱩᱱᱤ ᱨᱮ ᱥᱚᱫᱚᱨ ᱮᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱯᱨᱚᱵᱷᱩ ᱡᱤᱥᱩ ᱢᱟᱹᱥᱤ ᱫᱚ ᱡᱟᱹᱠᱟᱹᱭ ᱜᱮ ᱮᱠᱮᱱ ᱵᱟᱭ ᱧᱮᱞ ᱠᱮᱫᱮᱭᱟ, ᱢᱮᱱᱠᱷᱟᱱ ᱩᱱᱤᱭᱟᱜ ᱚᱱᱛᱚᱨ ᱟᱛᱢᱟ, ᱩᱱᱤᱭᱟᱜ ᱦᱩᱫᱤᱥ ᱠᱚᱦᱚᱸᱭ ᱧᱮᱞ ᱠᱮᱫᱟ, ᱡᱮ ᱠᱤ ᱪᱮᱫ ᱞᱮᱠᱟ ᱩᱱᱤ ᱨᱮ ᱢᱤᱫᱴᱮᱡ ᱟᱥ ᱛᱟᱦᱮᱸ ᱠᱟᱱᱟ, ᱤᱧ ᱦᱚᱸ ᱤᱥᱥᱚᱨ ᱨᱮᱱ ᱦᱚᱯᱚᱱᱤᱧ ᱧᱮᱞᱮᱭᱟ᱾ ᱚᱱᱠᱟᱱᱟᱜ ᱢᱤᱫᱴᱮᱱ ᱩᱱᱤ ᱨᱮ ᱟᱥ ᱛᱟᱦᱮᱸ ᱠᱟᱱᱟ ᱟᱨ ᱩᱱᱤ ᱟᱹᱰᱤ ᱵᱷᱚᱨ ᱟᱨ ᱥᱟᱹᱦᱟᱹᱭ ᱮ ᱮᱢᱟᱣᱟᱫᱮᱭᱟ᱾ ᱛᱚᱵᱮ ᱟᱵᱚᱨᱮᱱ ᱤᱥᱥᱚᱨ ᱵᱟᱵᱟ ᱫᱚ, ᱢᱮᱛᱟᱜ ᱢᱮ, ᱥᱤᱥᱤᱨᱡᱟᱹᱣᱤᱡ ᱤᱥᱥᱚᱨ ᱫᱚ ᱧᱮᱧᱮᱞᱤᱡ ᱤᱥᱥᱚᱨ ᱠᱟᱱᱟᱭ᱾ ᱟᱵᱚᱣᱟᱜ ᱨᱮᱸᱜᱮᱡ ᱚᱵᱚᱥᱛᱷᱟ ᱦᱚᱸᱭ ᱧᱮᱞ ᱮᱫᱟ, ᱟᱵᱚᱣᱟᱜ ᱠᱤᱥᱟᱹᱬ ᱨᱮᱭᱟᱜ ᱚᱵᱚᱥᱛᱷᱟ ᱦᱚᱸᱭ ᱧᱮᱞ ᱮᱫᱟ, ᱟᱢ ᱪᱮᱫ ᱞᱮᱠᱟ ᱩᱱᱤᱢ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ, ᱚᱱᱟ ᱦᱚᱸᱭ ᱧᱮᱞ ᱮᱫᱟ᱾ ᱛᱚᱵᱮ ᱟᱢ ᱡᱟᱦᱟᱸ ᱞᱮᱠᱟᱱ ᱠᱟᱹᱢᱤ ᱨᱮᱜᱮᱢ ᱛᱟᱦᱮᱱ ᱠᱟᱱ ᱥᱮ ᱡᱟᱦᱟᱱᱟᱜ ᱨᱮᱜᱮ ᱟᱢ ᱢᱩᱥᱠᱤᱞ ᱟᱨ ᱛᱟᱠᱞᱤᱯ ᱠᱚᱨᱮᱢ ᱯᱟᱲᱟᱜ ᱠᱟᱱᱟ, ᱡᱟᱦᱟᱸ ᱞᱮᱠᱟᱱᱟᱜ ᱫᱩᱠ ᱠᱚᱨᱮ ᱜᱮᱢ ᱯᱟᱲᱟᱜ ᱠᱟᱱᱟ, ᱡᱟᱦᱟᱸ ᱞᱮᱠᱟᱱᱟᱜ ᱵᱟᱹᱲᱤᱡ ᱚᱵᱚᱥᱛᱷᱟ ᱟᱢᱟᱜ ᱡᱤᱭᱚᱱ ᱨᱮ ᱦᱤᱡᱩᱜ ᱠᱟᱱᱟ, ᱦᱚᱭᱛᱳ ᱯᱟᱥᱮᱡ ᱨᱤᱱ ᱠᱚᱨᱡᱟ ᱛᱮ, ᱯᱟᱥᱮᱡ ᱨᱩᱣᱟᱹ ᱦᱟᱹᱥᱩ ᱛᱮ, ᱯᱟᱥᱮᱡ ᱚᱲᱟᱜ ᱟᱢᱟᱜ ᱛᱟᱦᱮᱱ ᱞᱟᱹᱜᱤᱫ ᱵᱟᱹᱱᱩᱜ ᱛᱟᱢᱟ, ᱥᱮ ᱚᱱᱠᱟ ᱞᱮᱠᱟᱱᱟᱜ ᱟᱛᱳ ᱨᱮᱭᱟᱜ ᱪᱮᱫ ᱠᱚᱪᱚ ᱟᱭᱢᱟ ᱨᱚᱠᱚᱢᱟᱜ ᱢᱩᱥᱠᱤᱞ ᱠᱚᱛᱮ ᱟᱢᱮᱢ ᱮᱥᱮᱫᱚᱜ ᱠᱟᱱᱟ᱾ ᱟᱫᱚ ᱚᱱᱠᱟᱱ ᱯᱚᱨᱤᱥᱛᱷᱤᱛᱤ ᱨᱮᱦᱚᱸ ᱤᱥᱥᱚᱨ ᱫᱚ ᱧᱮᱧᱮᱞᱤᱡ ᱠᱟᱱᱟᱭ᱾ ᱚᱱᱟ ᱤᱭᱟᱹᱛᱮ ᱟᱢᱟᱜ ᱢᱚᱱ ᱨᱮ ᱟᱞᱚᱢ ᱵᱷᱟᱵᱽᱱᱟ ᱪᱤᱱᱛᱟᱹᱜᱼᱟ ᱟᱨ ᱟᱞᱚᱢ ᱦᱩᱫᱤᱥ ᱜᱚᱫᱟ, ᱤᱥᱥᱚᱨ ᱫᱚ ᱤᱧ ᱵᱟᱭ ᱧᱮᱞᱮᱧ ᱠᱟᱱᱟ, ᱤᱥᱥᱚᱨ ᱫᱚ ᱤᱧ ᱵᱟᱭ ᱵᱮᱸᱜᱮᱫ ᱟᱹᱧ ᱠᱟᱱᱟ᱾ ᱟᱹᱰᱤ ᱟᱭᱢᱟ ᱚᱠᱛᱮ ᱥᱚᱢᱚᱭ ᱨᱮ ᱟᱭᱢᱟ ᱩᱛᱟᱹᱨ ᱵᱚᱭᱦᱟ ᱢᱤᱥᱨᱟ ᱠᱚ ᱱᱚᱝᱠᱟ ᱦᱚᱲ ᱠᱚᱠᱚ ᱢᱮᱱᱟ, ᱤᱥᱥᱚᱨ ᱫᱚ ᱤᱧ ᱫᱚ ᱵᱟᱭ ᱧᱮᱞᱮᱧ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ, ᱚᱱᱠᱟᱱᱟᱜ ᱠᱟᱛᱷᱟ ᱫᱚ ᱵᱟᱝ ᱠᱟᱱᱟ᱾ ᱤᱥᱥᱚᱨ ᱟᱢᱮ ᱧᱮᱞᱮᱫ ᱢᱮ ᱠᱟᱱᱟ᱾ ᱟᱵᱚᱨᱮᱱ ᱤᱥᱥᱚᱨ ᱫᱚ ᱧᱮᱧᱮᱞᱤᱡ ᱤᱥᱥᱚᱨ ᱠᱟᱱᱟᱭ᱾ ᱫᱮᱞᱟ ᱵᱚᱱ ᱫᱚᱥᱟᱨᱟᱜ ᱤᱥᱥᱚᱨᱟᱜ ᱜᱩᱱ ᱵᱟᱵᱚᱛ ᱨᱮ ᱟᱨᱦᱚᱸ ᱵᱚᱱ ᱵᱟᱰᱟᱭᱟ᱾ ᱟᱨ ᱚᱱᱟ ᱫᱚ ᱠᱟᱱᱟ ᱵᱩᱜᱤ ᱤᱥᱥᱚᱨ᱾ ᱚᱱᱟ ᱚᱠᱟ ᱯᱟᱹᱦᱤᱞ ᱨᱮ ᱚᱱᱟ ᱠᱟᱹᱞᱤ ᱵᱚᱱ ᱯᱟᱲᱦᱟᱣ ᱠᱮᱫ, ᱚᱱᱟ ᱚᱸᱰᱮ ᱚᱞ ᱠᱟᱱᱟ, "ᱢᱮᱱᱠᱷᱟᱱᱤᱧ ᱵᱩᱜᱤᱭᱮᱭᱟ᱾" ᱚᱱᱟ ᱠᱟᱹᱞᱤ ᱨᱮ ᱚᱞ ᱠᱟᱱᱟ ᱵᱩᱜᱤ᱾ ᱛᱚᱵᱮ ᱱᱚᱸᱰᱮ ᱠᱷᱚᱡ ᱪᱮᱫ ᱵᱚᱱ ᱵᱟᱰᱟᱭ ᱫᱟ? ᱵᱩᱜᱤ ᱤᱥᱥᱚᱨ ᱠᱟᱱᱟᱭ, ᱵᱩᱜᱤ ᱤᱥᱥᱚᱨ ᱠᱟᱱᱟᱭ᱾ ᱪᱮᱫ ᱞᱮᱠᱟᱛᱮ ᱵᱩᱜᱤ ᱤᱥᱥᱚᱨ ᱠᱟᱱᱟᱭ? ᱡᱩᱫᱤ ᱩᱱᱤ ᱤᱥᱥᱚᱨ ᱨᱮᱫᱚ ᱡᱚᱛᱚᱣᱟᱜ ᱜᱩᱱ ᱢᱮᱱᱟᱜᱼᱟ᱾ ᱩᱱᱤ ᱟᱵᱚᱣᱟᱜ ᱢᱟᱱᱣᱟ ᱡᱤᱭᱚᱱ ᱡᱩᱫᱤ ᱵᱚᱱ ᱢᱚᱡᱽ ᱛᱮᱵᱚᱱ ᱧᱮᱞ ᱞᱮᱠᱷᱟᱱ, ᱛᱮᱦᱮᱧ ᱤᱥᱥᱚᱨ ᱫᱚ ᱯᱮ ᱨᱚᱠᱚᱢ ᱛᱮ ᱱᱚᱰᱮ ᱫᱚ ᱵᱩᱜᱤ ᱵᱚᱱ ᱧᱟᱢ ᱮᱫᱟ᱾ ᱢᱮᱛᱟᱜ ᱢᱮ, ᱟᱛᱢᱤᱠ ᱥᱮᱫ ᱞᱮᱠᱟᱛᱮ ᱢᱤᱫᱴᱮᱡ ᱵᱩᱜᱤᱭᱮᱫ ᱵᱚᱱ ᱠᱟᱱᱟ, ᱦᱚᱲᱢᱚ ᱦᱟᱹᱴᱤᱧ ᱨᱮᱭᱟᱜ ᱨᱳᱜᱽ ᱵᱤᱜᱷᱤᱱ ᱥᱮᱫ ᱞᱮᱠᱟᱛᱮ ᱢᱤᱫᱴᱮᱡ ᱵᱩᱜᱤᱭᱮᱫ ᱵᱚᱱ ᱠᱟᱱᱟ, ᱟᱨ ᱦᱩᱫᱤᱥ ᱠᱚ ᱨᱮᱭᱟᱜ ᱨᱳᱜᱽ ᱚᱠᱟ ᱛᱟᱦᱮᱱ ᱠᱟᱱ, ᱚᱱᱟ ᱠᱚ ᱥᱮᱫ ᱞᱮᱠᱟᱛᱮ ᱵᱩᱜᱤᱭᱮᱫ ᱵᱚᱱ ᱠᱟᱱᱟ᱾ ᱛᱚᱵᱮ ᱱᱚᱰᱮ ᱜᱟᱯᱟᱞᱢᱟᱨᱟᱣ ᱦᱩᱭ ᱞᱮᱱ ᱠᱷᱟᱡ, ᱟᱵᱚ ᱫᱚᱵᱚᱱ ᱵᱟᱰᱟᱭ ᱜᱮᱭᱟ, ᱯᱨᱚᱵᱷᱩ ᱡᱤᱥᱩ ᱢᱟᱹᱥᱤ ᱫᱚ ᱟᱵᱚᱨᱮᱱ ᱵᱟᱵᱟᱧᱪᱟᱣᱤᱡ ᱠᱟᱱᱟᱭ ᱟᱨ ᱤᱥᱥᱚᱨ ᱫᱚ ᱟᱵᱚᱭ ᱥᱤᱨᱡᱟᱹᱣ ᱟᱠᱟᱫ ᱵᱚᱱᱟ᱾ ᱩᱱᱤ ᱫᱚ ᱟᱵᱚᱣᱟᱜ ᱠᱟᱹᱭ ᱜᱷᱟᱹᱴ ᱠᱚ ᱠᱷᱟᱹᱛᱤᱨ ᱛᱮ ᱟᱭᱟᱜ ᱡᱤᱣᱤ ᱟᱞᱟᱭ ᱠᱮᱫᱟ ᱟᱨ ᱟᱭᱟᱜ ᱫᱟᱢᱟᱱᱟᱜ ᱢᱟᱭᱟᱝ ᱮ ᱡᱚᱨᱚ ᱠᱮᱫᱟ, ᱟᱨ ᱚᱱᱟ ᱠᱷᱚᱡ ᱛᱮᱦᱮᱧ ᱟᱵᱚ ᱫᱚ ᱵᱟᱧᱪᱟᱣ ᱵᱚᱱ ᱧᱟᱢ ᱠᱟᱜᱼᱟ᱾ ᱟᱨ ᱚᱱᱟ ᱤᱭᱟᱹᱛᱮ ᱛᱮᱦᱮᱧ ᱟᱹᱰᱤ ᱨᱟᱹᱥᱠᱟᱹ ᱨᱮ ᱢᱮᱱᱟᱜ ᱵᱚᱱᱟ᱾ ᱢᱮᱛᱟᱜ ᱢᱮ, ᱯᱨᱚᱵᱷᱩ ᱡᱤᱥᱩ ᱢᱟᱹᱥᱤ ᱟᱵᱚ ᱫᱚ ᱠᱤᱨᱤᱧ ᱠᱟᱜ ᱵᱚᱱᱟ, ᱟᱨ ᱛᱮᱦᱮᱧ ᱟᱭᱟᱜ ᱫᱟᱭᱟᱛᱮ ᱛᱮᱦᱮᱧ ᱟᱵᱚ ᱱᱚᱣᱟ ᱫᱷᱟᱹᱨᱛᱤ ᱵᱚᱱ ᱛᱟᱲᱟᱢ ᱮᱫᱟ᱾ ᱛᱚᱵᱮ ᱱᱚᱝᱠᱟ ᱞᱮᱠᱟᱱᱟᱜ ᱟᱵᱚ ᱵᱤᱥᱣᱟᱹᱥᱤ ᱠᱚᱨᱮ ᱦᱩᱫᱤᱥ ᱛᱟᱦᱮᱱ ᱠᱟᱱᱟ, ᱱᱚᱜᱼᱚ ᱱᱚᱝᱠᱟ ᱞᱮᱠᱟᱱᱟᱜ ᱦᱩᱫᱤᱥ ᱠᱚ ᱛᱟᱦᱮᱱ ᱠᱟᱱ ᱛᱟᱵᱚᱱᱟ᱾ ᱟᱨ ᱥᱟᱹᱨᱤᱜᱮ ᱩᱱᱤ ᱤᱥᱥᱚᱨ ᱫᱚ ᱟᱵᱚᱣᱟᱜ ᱵᱤᱥᱣᱟᱹᱥ ᱞᱮᱠᱟ ᱟᱵᱚ ᱪᱟᱸᱜᱟᱭ, ᱟᱵᱚ ᱵᱷᱚᱨ ᱟᱨ ᱟᱵᱚ ᱨᱳᱜᱽ ᱵᱤᱜᱷᱤᱱ ᱠᱷᱚᱡ ᱮ ᱵᱟᱧᱪᱟᱣ ᱟᱠᱟᱫ ᱵᱚᱱᱟ, ᱥᱮ ᱟᱵᱚᱣᱟᱜ ᱜᱷᱟᱨᱚᱸᱡᱽ ᱨᱮ ᱥᱩᱞᱩᱠ ᱮ ᱟᱹᱜᱩᱭᱮᱫᱟ᱾ ᱟᱨ ᱱᱚᱝᱠᱟ ᱞᱮᱠᱟᱛᱮ ᱟᱛᱢᱟ ᱨᱮ ᱢᱤᱫᱴᱮᱱ ᱥᱩᱞᱩᱠ ᱟᱨ ᱨᱟᱹᱥᱠᱟᱹ ᱵᱚᱱ ᱟᱴᱠᱟᱨ ᱫᱟ᱾ ᱥᱮ ᱢᱤᱫ ᱮᱴᱟᱜ ᱵᱚᱭᱦᱟ ᱢᱤᱥᱨᱟ ᱠᱚᱦᱚᱸ ᱠᱚ ᱢᱮᱱᱫᱟ, ᱯᱨᱚᱵᱷᱩ ᱡᱤᱥᱩ ᱢᱟᱹᱥᱤ ᱨᱮᱱ ᱱᱩᱭ ᱫᱚ ᱪᱮᱞᱟ ᱠᱟᱱᱟᱭ, ᱥᱮ ᱯᱨᱚᱵᱷᱩ ᱡᱤᱥᱩ ᱢᱟᱹᱥᱤ ᱯᱟᱸᱡᱟᱭᱤᱡ ᱜᱤᱫᱽᱨᱟᱹ ᱠᱟᱱᱟᱭ, ᱥᱮ ᱩᱱᱤ ᱨᱮᱱ ᱵᱤᱥᱣᱟᱹᱥᱤ ᱠᱟᱱᱟᱭ, ᱢᱟᱹᱥᱤᱦᱤ ᱵᱚᱭᱦᱟ ᱢᱤᱥᱨᱟ ᱠᱟᱱᱟᱭ ᱛᱮᱦᱮᱧ ᱫᱚ᱾ ᱛᱚᱵᱮ ᱱᱚᱜᱼᱚ ᱱᱚᱝᱠᱟ ᱥᱮᱫ ᱞᱮᱠᱟᱛᱮ ᱟᱵᱚ ᱫᱚ ᱢᱤᱫᱴᱮᱡ ᱟᱛᱢᱤᱠ ᱪᱟᱸᱜᱟᱭ ᱵᱚᱱ ᱧᱟᱢ ᱫᱟ, ᱢᱮᱛᱟᱜ ᱢᱮ ᱟᱛᱢᱤᱠ ᱵᱩᱜᱤ ᱵᱚᱱ ᱧᱟᱢ ᱫᱟ ᱛᱮᱦᱮᱧ᱾ ᱫᱚᱥᱟᱨᱟᱜ ᱫᱚ ᱚᱠᱟ ᱦᱚᱲᱢᱚ ᱦᱟᱹᱴᱤᱧ ᱨᱮᱭᱟᱜ ᱨᱳᱜᱽ, ᱯᱨᱚᱵᱷᱩ ᱡᱤᱥᱩ ᱢᱟᱹᱥᱤ ᱛᱤᱥ ᱢᱟᱱᱣᱟ ᱨᱩᱯ ᱛᱮ ᱦᱮᱡ ᱞᱮᱱᱟ ᱟᱨ ᱤᱥᱥᱚᱨ ᱩᱱᱤ ᱯᱨᱚᱵᱷᱩ ᱡᱤᱥᱩ ᱢᱟᱹᱥᱤ ᱴᱷᱮᱡ ᱨᱩᱜᱤ ᱫᱩᱠᱷᱟᱹᱞᱤᱭᱟᱹ ᱠᱚᱠᱚ ᱟᱹᱜᱩᱭᱮᱫ ᱛᱟᱦᱮᱸᱧᱟ, ᱠᱟᱬᱟ ᱦᱚᱲ ᱠᱚ ᱟᱹᱜᱩᱭᱮᱫ ᱠᱚ ᱛᱟᱦᱮᱸᱧᱟ, ᱞᱮᱰᱦᱟ ᱦᱚᱲ ᱠᱚ ᱟᱹᱜᱩᱭᱮᱫ ᱠᱚ ᱛᱟᱦᱮᱸᱧᱟ, ᱟᱨ ᱨᱩᱣᱟᱹᱜ ᱦᱚᱲ ᱠᱚ ᱟᱹᱜᱩᱭᱮᱫ ᱠᱚ ᱛᱟᱦᱮᱸᱧᱟ, ᱟᱨ ᱚᱱᱠᱟ ᱠᱟᱞᱟ ᱦᱚᱲ ᱠᱚ ᱟᱹᱜᱩᱭᱮᱫ ᱠᱚ ᱛᱟᱦᱮᱸᱧᱟ, ᱟᱨ ᱚᱱᱠᱟ ᱟᱭᱢᱟ ᱩᱛᱟᱹᱨ ᱨᱳᱜᱽ ᱵᱤᱜᱷᱤᱱ ᱛᱮ ᱡᱟᱹᱵᱩᱱ ᱟᱠᱟᱱ ᱦᱚᱲ ᱠᱚ ᱯᱨᱚᱵᱷᱩ ᱡᱤᱥᱩ ᱢᱟᱹᱥᱤ ᱴᱷᱮᱡ ᱵᱤᱥᱣᱟᱹᱥ ᱠᱟᱛᱮ ᱩᱱᱤ ᱴᱷᱮᱡ ᱵᱩᱜᱤ ᱦᱚᱪᱚ ᱞᱟᱹᱜᱤᱫ ᱠᱚ ᱟᱹᱜᱩᱭᱮᱫ ᱠᱚ ᱛᱟᱦᱮᱸᱧᱟ᱾ ᱟᱨ ᱥᱟᱹᱨᱤᱜᱮ ᱯᱨᱚᱵᱷᱩ ᱡᱤᱥᱩ ᱢᱟᱹᱥᱤ ᱫᱚ ᱡᱚᱛᱚ ᱠᱚᱭ ᱵᱩᱜᱤᱭᱮᱫ ᱠᱚ ᱛᱟᱦᱮᱸᱧᱟ᱾ ᱚᱱᱠᱟᱜᱮ ᱛᱮᱦᱮᱧ ᱡᱩᱫᱤ ᱟᱵᱚᱣᱟᱜ ᱜᱷᱟᱨᱚᱸᱡᱽ ᱨᱮ ᱟᱭᱢᱟ ᱨᱚᱠᱚᱢᱟᱜ ᱨᱳᱜᱽ ᱠᱚ ᱛᱟᱦᱮᱱ ᱠᱟᱱᱟ, ᱟᱭᱢᱟ ᱨᱚᱠᱚᱢᱟᱜ ᱢᱩᱥᱠᱤᱞ ᱠᱚ ᱛᱟᱦᱮᱱ ᱠᱟᱱᱟ, ᱟᱨ ᱱᱮᱛᱟᱨᱟᱜ ᱥᱚᱢᱚᱭ ᱨᱮᱢᱟ ᱵᱚᱱ ᱧᱮᱞ ᱠᱮᱫ ᱟᱭᱢᱟ ᱩᱛᱟᱹᱨ ᱢᱩᱥᱠᱤᱞ ᱠᱚ ᱛᱟᱦᱮᱱ ᱠᱟᱱᱟ, ᱟᱨ ᱡᱤᱥᱩ ᱢᱟᱹᱥᱤ ᱫᱚ ᱥᱟᱹᱨᱤᱜᱮ ᱩᱱᱠᱩ ᱢᱤᱢᱤᱫ ᱨᱩᱜᱤ ᱠᱚ ᱩᱱᱤ ᱴᱷᱮᱡ ᱠᱚ ᱟᱹᱜᱩ ᱠᱮᱫ ᱠᱚ, ᱩᱱᱠᱩ ᱫᱚᱭ ᱵᱩᱜᱤ ᱠᱮᱫ ᱠᱚᱣᱟ᱾ ᱟᱨ ᱛᱮᱦᱮᱧ ᱦᱚᱸ ᱟᱵᱚᱣᱟᱜ ᱢᱤᱫᱴᱮᱡ ᱵᱤᱥᱣᱟᱹᱥ ᱢᱮᱱᱟᱜᱼᱟ᱾ ᱛᱮᱦᱮᱧ ᱡᱩᱫᱤ ᱟᱢ ᱦᱚᱸ ᱡᱟᱦᱟᱱᱟᱜ ᱨᱩᱣᱟᱹ ᱦᱟᱹᱥᱩ ᱨᱮᱢ ᱯᱟᱲᱟᱜ ᱠᱟᱱ ᱠᱷᱟᱡ, ᱯᱩᱨᱟᱹᱯᱩᱨᱤ ᱵᱤᱥᱣᱟᱹᱥ ᱛᱮ ᱛᱮᱦᱮᱧ ᱦᱤᱡᱩᱜ ᱢᱮ ᱟᱢ ᱡᱤᱥᱩ ᱢᱟᱹᱥᱤ ᱴᱷᱮᱡ᱾ ᱡᱤᱥᱩ ᱢᱟᱹᱥᱤ ᱞᱟᱹᱭᱟᱭ ᱢᱮ, "ᱤᱧ ᱨᱩᱣᱟᱹ ᱦᱟᱹᱥᱩ ᱨᱮ ᱢᱤᱱᱟᱹᱧᱟ᱾" ᱡᱤᱥᱩ ᱢᱟᱹᱥᱤ ᱟᱢ ᱞᱟᱹᱭᱟᱭ ᱢᱮ, "ᱤᱧ ᱜᱷᱟᱨᱚᱸᱡᱽ ᱨᱮ ᱱᱚᱣᱟ ᱫᱩᱠ ᱨᱮ ᱢᱤᱱᱟᱹᱧᱟ ᱟᱨ ᱱᱚᱝᱠᱟᱱᱟᱜ ᱢᱩᱥᱠᱤᱞ ᱨᱮᱧ ᱯᱟᱲᱟᱣ ᱠᱟᱱᱟ᱾" ᱛᱚᱵᱮ ᱟᱢᱟᱜ ᱠᱚᱭᱡᱚᱝ, ᱟᱢᱟᱜ ᱩᱯᱟᱹᱥ ᱨᱮᱭᱟᱜ ᱠᱚᱭᱡᱚᱝ ᱡᱤᱥᱩ ᱢᱟᱹᱥᱤ ᱫᱚ ᱤᱥᱥᱚᱨ ᱵᱟᱵᱟᱭ ᱟᱸᱡᱚᱢᱟ ᱟᱨ ᱚᱱᱟ ᱠᱷᱚᱡ ᱟᱢ ᱫᱚᱭ ᱵᱩᱜᱤ ᱢᱮᱭᱟ ᱟᱨ ᱟᱢᱟᱜ ᱜᱷᱟᱨᱚᱸᱡᱽ ᱨᱮ ᱥᱩᱞᱩᱠ ᱦᱤᱡᱩᱜᱼᱟ᱾ ᱛᱮᱥᱟᱨ ᱟᱵᱚ ᱧᱮᱞ ᱫᱟ, ᱦᱩᱫᱤᱥ ᱠᱚ ᱨᱮᱭᱟᱜ ᱵᱩᱜᱤ ᱫᱚ ᱪᱮᱫ ᱞᱮᱠᱟ ᱠᱟᱱᱟ? ᱟᱹᱰᱤ ᱟᱭᱢᱟ ᱩᱛᱟᱹᱨ ᱱᱚᱝᱠᱟ ᱵᱤᱥᱣᱟᱹᱥᱤ ᱠᱚᱠᱚ ᱛᱟᱦᱮᱱ ᱠᱟᱱᱟ, ᱚᱠᱚᱭ ᱫᱚᱠᱚ ᱦᱩᱫᱤᱥᱟ, "ᱤᱧ ᱫᱚ ᱤᱧ ᱜᱚᱜᱚ ᱱᱚᱜᱼᱚ ᱱᱚᱝᱠᱟᱱᱟᱜ ᱨᱚᱲ, ᱟᱹᱰᱤ ᱫᱩᱠ ᱨᱮᱭᱟᱜ ᱠᱟᱛᱷᱟᱭ ᱢᱮᱛᱟᱣ ᱛᱤᱧᱟᱹ, ᱥᱮ ᱚᱲᱟᱜ ᱨᱮᱠᱚ ᱨᱩᱦᱮᱫ ᱠᱮᱫ ᱢᱮᱭᱟ, ᱥᱮ ᱵᱟᱭᱵᱮᱞ ᱯᱟᱲᱦᱟᱜ ᱥᱮ ᱤᱭᱟᱹᱛᱮ ᱟᱢ ᱚᱲᱟᱜ ᱨᱮᱠᱚ ᱨᱩᱦᱮᱫ ᱠᱮᱫ ᱢᱮᱭᱟ, ᱥᱮ ᱵᱟᱢ ᱯᱟᱲᱦᱟᱣ ᱫᱟ ᱚᱱᱟ ᱛᱮᱠᱚ ᱨᱩᱦᱮᱫ ᱠᱮᱫ ᱢᱮᱭᱟ, ᱥᱮ ᱚᱲᱟᱜ ᱨᱮᱭᱟᱜ ᱦᱩᱠᱩᱢ ᱠᱚ ᱟᱢ ᱵᱟᱢ ᱵᱟᱛᱟᱣ ᱫᱟ ᱚᱱᱟ ᱤᱭᱟᱹᱛᱮ ᱜᱷᱟᱨᱚᱸᱡᱽ ᱨᱮᱠᱚ ᱨᱚᱲ ᱠᱮᱫ ᱢᱮᱭᱟ, ᱟᱢᱨᱮᱱ ᱜᱟᱨᱡᱮᱱ ᱠᱚ ᱟᱢ ᱠᱚ ᱟᱭᱢᱟ ᱨᱚᱠᱚᱢᱟᱜ ᱠᱟᱛᱷᱟ ᱠᱚ ᱢᱮᱛᱟᱜ ᱢᱮᱭᱟ, ᱥᱮ ᱡᱟᱦᱟᱸᱭ ᱡᱟᱦᱟᱱᱟᱜ ᱚᱱᱠᱟ ᱠᱚ ᱢᱮᱛᱟᱣ ᱵᱚᱱ ᱠᱟᱱ ᱠᱷᱟᱡ, ᱚᱱᱟᱜᱮ ᱟᱫᱚ ᱦᱩᱫᱤᱥᱚᱜ ᱠᱟᱱᱟ᱾ ᱟᱫᱚ ᱢᱮᱱᱫᱟ, 'ᱚ, ᱩᱱᱤ ᱚᱱᱠᱟᱭ ᱢᱮᱛᱟᱣ ᱫᱤᱧᱟ।' ᱟᱫᱚ ᱟᱹᱰᱤ ᱫᱩᱠ ᱟᱨ ᱟᱹᱰᱤ ᱵᱷᱟᱵᱽᱱᱟ ᱢᱚᱱ ᱫᱚ ᱟᱹᱭᱠᱟᱹᱜ ᱠᱟᱱᱟ᱾ ᱟᱫᱚ ᱚᱱᱠᱟᱱ ᱚᱠᱛᱮ ᱨᱮ ᱡᱤᱣᱤ ᱨᱟᱲᱮᱡ ᱧᱟᱢ ᱞᱟᱹᱜᱤᱫ ᱡᱤᱥᱩ ᱢᱟᱹᱥᱤ ᱴᱷᱮᱡ ᱟᱥ ᱟᱵᱚᱣᱟᱜ ᱛᱟᱦᱮᱱ ᱠᱟᱱᱟ᱾ ᱤᱥᱥᱚᱨ ᱵᱟᱵᱟ ᱴᱷᱮᱡ ᱢᱮᱛᱟᱜ ᱢᱮ, ᱩᱱᱤᱭᱟᱜ ᱠᱟᱛᱷᱟ ᱠᱚ ᱟᱸᱡᱚᱢ ᱠᱟᱛᱮᱡ ᱩᱱᱤ ᱨᱮ ᱢᱤᱫᱴᱮᱡ ᱢᱟᱨᱟᱝ ᱟᱥ ᱟᱵᱚᱣᱟᱜ ᱛᱟᱦᱮᱱ ᱠᱟᱱᱟ, ᱡᱮ ᱠᱤ ᱱᱩᱭ ᱤᱥᱥᱚᱨ ᱵᱟᱵᱟ ᱴᱷᱮᱡ, ᱱᱩᱭ ᱯᱨᱚᱵᱷᱩ ᱡᱤᱥᱩ ᱢᱟᱹᱥᱤ ᱴᱷᱮᱡ ᱫᱚ ᱦᱮᱡ ᱠᱟᱛᱮ ᱤᱧ ᱡᱤᱣᱤ ᱨᱟᱲᱮᱡ ᱤᱧ ᱧᱟᱢᱟ᱾ ᱟᱨ ᱢᱚᱱᱮ ᱨᱮ ᱚᱠᱟ ᱫᱩᱠ, ᱚᱠᱟ ᱛᱟᱠᱞᱤᱯ ᱛᱟᱦᱮᱱ ᱠᱟᱱ, ᱢᱮᱛᱟᱜ ᱢᱮ ᱚᱱᱟ ᱦᱩᱫᱤᱥ ᱵᱩᱫᱤᱥ ᱠᱚ ᱨᱮᱭᱟᱜ ᱚᱠᱟ ᱨᱳᱜᱽ, ᱚᱱᱟ ᱠᱷᱚᱡ ᱢᱤᱫᱴᱮᱡ ᱫᱟᱭᱟ, ᱟᱭᱟᱜ ᱫᱟᱭᱟᱭ ᱤᱢᱟᱹᱧ ᱠᱟᱱᱟ ᱟᱨᱮ ᱵᱩᱜᱤᱭᱮᱫᱤᱧ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱯᱮ ᱨᱚᱠᱚᱢ ᱫᱷᱟᱨᱟᱛᱮ ᱤᱥᱥᱚᱨᱟᱜ ᱵᱩᱜᱤ ᱠᱚᱵᱚᱱ ᱧᱮᱞ ᱮᱫᱟ, ᱚᱠᱟ ᱫᱚ ᱟᱵᱚᱣᱟᱜ ᱜᱷᱟᱨᱚᱸᱡᱽ ᱨᱮ, ᱟᱵᱚᱣᱟᱜ ᱡᱤᱭᱚᱱ ᱨᱮ, ᱟᱵᱚᱣᱟᱜ ᱫᱩᱠ ᱟᱠᱟᱱ ᱢᱚᱱ ᱠᱚ ᱡᱩᱛᱩᱜ ᱠᱟᱱ ᱛᱟᱵᱚᱱᱟ᱾ ᱚᱱᱟ ᱤᱭᱟᱹᱛᱮ ᱛᱮᱦᱮᱧ ᱯᱩᱥᱴᱟᱹᱣ ᱛᱮᱵᱚᱱ ᱵᱟᱰᱟᱭ ᱫᱟᱲᱮᱭᱟᱜ ᱠᱟᱱᱟ, ᱟᱵᱚᱨᱮᱱ ᱤᱥᱥᱚᱨ ᱵᱟᱵᱟ ᱫᱚ ᱵᱩᱜᱤᱭᱤᱡ ᱤᱥᱥᱚᱨ ᱠᱟᱱᱟᱭ᱾ ᱟᱢ ᱡᱟᱦᱟᱸ ᱞᱮᱠᱟᱱ ᱦᱟᱞᱚᱛ ᱨᱮᱜᱮ ᱩᱱᱤ ᱴᱷᱮᱡ ᱡᱩᱫᱤᱢ ᱦᱤᱡᱩᱜ ᱠᱟᱱ ᱠᱷᱟᱡ, ᱠᱟᱹᱭ ᱜᱷᱟᱹᱴ ᱠᱟᱛᱮ, ᱪᱟᱦᱮ ᱨᱩᱣᱟᱹ ᱦᱟᱹᱥᱩ ᱚᱵᱚᱥᱛᱟ ᱨᱮ, ᱪᱟᱦᱮ ᱢᱚᱱ ᱫᱩᱠ ᱚᱵᱚᱥᱛᱟ ᱨᱮ, ᱪᱟᱦᱮ ᱨᱮᱸᱜᱮᱡ ᱚᱵᱚᱥᱛᱟ ᱨᱮ, ᱟᱢ ᱡᱩᱫᱤ ᱤᱥᱥᱚᱨ ᱴᱷᱮᱡ, ᱯᱨᱚᱵᱷᱩ ᱡᱤᱥᱩ ᱢᱟᱹᱥᱤ ᱴᱷᱮᱡ ᱟᱢᱮᱢ ᱦᱤᱡᱩᱜ ᱠᱟᱱ ᱠᱷᱟᱡ, ᱟᱢ ᱫᱚᱭ ᱵᱩᱜᱤᱭᱮᱫ ᱢᱮ ᱠᱟᱱᱟ ᱟᱨ ᱡᱤᱣᱤ ᱨᱟᱲᱮᱡ ᱮ ᱮᱢᱟᱢ ᱠᱟᱱᱟ ᱟᱨ ᱨᱟᱹᱥᱠᱟᱹᱭ ᱫᱟᱱᱟᱢ ᱠᱟᱱᱟ᱾ ᱟᱨ ᱚᱱᱠᱟ ᱞᱮᱠᱟᱛᱮ ᱟᱢᱟᱜ ᱡᱤᱭᱚᱱ ᱨᱮ ᱨᱟᱹᱥᱠᱟᱹ ᱟᱢᱮᱢ ᱟᱴᱠᱟᱨᱟ ᱟᱨ ᱡᱤᱣᱤ ᱨᱟᱲᱮᱡ ᱮᱢ ᱟᱴᱠᱟᱨᱟ ᱟᱨ ᱩᱱᱤ ᱤᱥᱥᱚᱨ ᱨᱮ ᱟᱢᱮᱢ ᱜᱩᱱ ᱢᱟᱱᱟᱣ ᱰᱚᱵᱚᱜ ᱡᱚᱦᱟᱨ ᱫᱟᱲᱮᱣᱟᱭᱟ᱾ ᱟᱨ ᱟᱢ ᱚᱠᱟ ᱵᱟᱧᱪᱟᱣᱮᱢ ᱧᱟᱢ, ᱚᱱᱟ ᱦᱚᱲ ᱠᱚᱠᱚ ᱧᱮᱞᱟ ᱟᱨ ᱥᱟᱹᱨᱤ ᱠᱚ ᱵᱟᱰᱟᱭ ᱫᱟᱲᱮᱭᱟᱜᱼᱟ, ᱯᱨᱚᱵᱷᱩ ᱡᱤᱥᱩ ᱢᱟᱹᱥᱤᱣᱟᱜ ᱫᱟᱭᱟ ᱫᱚ ᱟᱹᱰᱤ ᱟᱥᱟᱢᱵᱷᱮᱲ ᱜᱮᱭᱟ᱾ ᱱᱚᱝᱠᱟ ᱛᱮᱦᱮᱧ ᱵᱚᱱ ᱧᱮᱞ ᱠᱮᱫ ᱠᱚᱣᱟ, ᱟᱭᱢᱟ ᱵᱚᱭᱦᱟ ᱢᱤᱥᱨᱟ ᱛᱮᱦᱮᱧ ᱚᱱᱠᱟ ᱞᱮᱠᱟ ᱟᱹᱰᱤ ᱢᱩᱥᱠᱤᱞ ᱦᱟᱞᱚᱛ ᱠᱚᱨᱮ ᱠᱚ ᱯᱟᱲᱟᱣ ᱞᱮᱱᱟ᱾ ᱡᱟᱦᱟᱸᱭ ᱫᱚ ᱜᱩᱦᱟ ᱠᱚᱨᱮ ᱠᱚ ᱞᱟᱹᱭᱟ, ᱟᱹᱰᱤ ᱟᱭᱢᱟ ᱨᱚᱠᱚᱢᱟᱜ ᱵᱟᱹᱲᱤᱡ ᱵᱟᱹᱲᱤᱡ ᱦᱩᱫᱤᱥ ᱠᱚ ᱦᱮᱡ ᱟᱹᱧ ᱠᱟᱱ ᱛᱟᱦᱮᱸᱱᱟ, ᱵᱟᱹᱲᱤᱡ ᱵᱟᱹᱲᱤᱡ ᱢᱚᱱᱮ ᱡᱚᱝ ᱦᱮᱡ ᱟᱹᱧ ᱠᱟᱱ ᱛᱟᱦᱮᱸᱱᱟ᱾ ᱯᱨᱚᱵᱷᱩ ᱡᱤᱥᱩ ᱢᱟᱹᱥᱤ ᱛᱮᱦᱮᱧ ᱟᱸᱜᱚᱪ ᱠᱟᱛᱮ ᱤᱧ ᱫᱚ ᱚᱱᱟ ᱵᱟᱹᱲᱤᱡ ᱢᱚᱱᱮ ᱡᱚᱝ ᱠᱚᱫᱚ ᱪᱟᱵᱟᱣ ᱠᱟᱱᱟ᱾ ᱡᱟᱦᱟᱸᱭ ᱜᱩᱦᱟ ᱨᱮᱠᱚ ᱞᱟᱹᱭᱟ, ᱟᱭᱢᱟ ᱨᱚᱠᱚᱢᱟᱜ ᱨᱳᱜᱽ, ᱢᱤᱫ ᱨᱚᱠᱚᱢ ᱞᱮ ᱨᱩᱣᱟᱹᱜ ᱠᱟᱱ ᱛᱟᱦᱮᱸᱱᱟ ᱟᱨ ᱫᱟᱬᱮ ᱮᱢ ᱮᱢ ᱛᱮ, ᱮᱢ ᱮᱢ ᱛᱮᱞᱮ ᱨᱮᱸᱜᱮᱡ ᱪᱟᱵᱟᱭᱮᱱᱟ, ᱟᱹᱰᱤ ᱢᱩᱥᱠᱤᱞ ᱚᱵᱚᱥᱛᱷᱟ ᱦᱩᱭᱮᱱ ᱛᱟᱞᱮᱭᱟ᱾ ᱟᱨ ᱡᱤᱥᱩ ᱢᱟᱹᱥᱤ ᱛᱮᱦᱮᱧ ᱞᱮ ᱟᱸᱜᱚᱪ ᱠᱮᱫᱮ ᱠᱷᱟᱡ, ᱥᱟᱹᱨᱤᱜᱮ ᱱᱚᱜᱼᱚᱭ ᱟᱹᱰᱤ ᱢᱟᱨᱟᱝ ᱵᱟᱧᱪᱟᱣ ᱤᱧ ᱧᱟᱢ ᱠᱟᱜᱼᱟ, ᱥᱮ ᱯᱩᱨᱟᱹ ᱜᱷᱟᱨᱚᱸᱡᱽ ᱥᱩᱫᱷᱟᱹᱨ ᱨᱮᱱ ᱵᱟᱧᱪᱟᱣ ᱞᱮ ᱧᱟᱢ ᱠᱟᱜᱼᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱥᱟᱹᱨᱤᱜᱮ ᱱᱚᱣᱟᱛᱮ ᱯᱩᱥᱴᱟᱹᱣ ᱛᱮᱵᱚᱱ ᱵᱟᱰᱟᱭ ᱫᱟᱲᱮᱭᱟᱜ ᱠᱟᱱᱟ, ᱟᱵᱚᱨᱮᱱ ᱤᱥᱥᱚᱨ ᱫᱚ, ᱢᱮᱛᱟᱜ ᱢᱮ, ᱩᱱᱤ ᱥᱤᱥᱤᱨᱡᱟᱹᱣ ᱤᱥᱥᱚᱨ ᱫᱚ ᱵᱩᱜᱤᱭᱤᱡ ᱤᱥᱥᱚᱨ ᱠᱟᱱᱟᱭ᱾ ᱛᱷᱤᱨ ᱠᱚᱜ, ᱧᱮᱞ ᱛᱷᱤᱨ ᱠᱚᱜ ᱤᱥᱥᱚᱨ ᱫᱚᱭ ᱵᱟᱝ ᱠᱟᱱᱟ᱾ ᱟᱢᱮ ᱧᱮᱞᱮᱫ ᱢᱮ ᱠᱟᱱᱟ, ᱢᱩᱥᱠᱤᱞ ᱨᱮ ᱢᱮᱱᱟᱢ ᱟᱨᱮ ᱛᱷᱤᱨ ᱠᱚᱜᱼᱟ, ᱚᱱᱠᱟ ᱫᱚ ᱵᱟᱝ᱾ ᱟᱢ ᱩᱯᱟᱹᱥ ᱨᱮᱭᱟᱜ ᱠᱚᱭᱡᱚᱝ ᱥᱮᱫ ᱞᱮᱠᱟᱛᱮ ᱩᱱᱤ ᱴᱷᱮᱡ ᱥᱩᱨᱩᱜ ᱢᱮ, ᱤᱥᱥᱚᱨᱟᱜ ᱠᱟᱛᱷᱟ ᱠᱚ ᱟᱸᱜᱚᱪ ᱠᱟᱛᱮ ᱩᱱᱤ ᱴᱷᱮᱡ ᱥᱩᱨᱩᱜ ᱢᱮ, ᱟᱨ ᱩᱱᱤ ᱴᱷᱮᱡ ᱨᱟᱜᱽ ᱢᱮ, ᱩᱱᱤ ᱴᱷᱮᱡ ᱠᱚᱭᱡᱚᱝ ᱢᱮ᱾ ᱜᱷᱟᱨᱚᱸᱡᱽ ᱨᱮᱱ ᱡᱚᱛᱚ ᱫᱩᱲᱩᱵ ᱠᱟᱛᱮ, ᱜᱤᱫᱟᱹᱨ ᱯᱤᱫᱟᱹᱨ ᱡᱩᱨᱤ ᱯᱟᱹᱨᱤ ᱫᱩᱲᱩᱵ ᱠᱟᱛᱮ ᱤᱥᱥᱚᱨ ᱴᱷᱮᱡ ᱠᱚᱭᱡᱚᱝ ᱯᱮ᱾ ᱤᱥᱥᱚᱨ ᱥᱟᱹᱨᱤᱜᱮ ᱟᱸᱡᱚᱢᱟ ᱟᱨ ᱟᱢ ᱚᱱᱟ ᱢᱩᱥᱠᱤᱞ ᱠᱷᱚᱡ ᱮ ᱵᱩᱜᱤ ᱢᱮᱭᱟ᱾ ᱫᱮᱞᱟ ᱤᱥᱥᱚᱨᱟᱜ ᱛᱮᱥᱟᱨᱟᱜ ᱜᱩᱱ ᱵᱚᱱ ᱧᱮᱞᱟ, ᱚᱠᱟ ᱫᱚ ᱛᱮᱦᱮᱧ ᱩᱱᱤ ᱨᱮ ᱧᱮᱞᱚᱜᱚᱜ ᱠᱟᱱ᱾ ᱛᱮᱥᱟᱨᱟᱜ ᱜᱩᱱ ᱫᱚ ᱠᱟᱱᱟ, ᱤᱥᱥᱚᱨ ᱫᱚᱭ ᱟᱹᱭᱩᱨᱤᱡ ᱠᱟᱱᱟ᱾ ᱚᱱᱟ ᱚᱠᱟ ᱵᱚᱪᱚᱱ ᱛᱮᱦᱮᱧ ᱵᱚᱱ ᱯᱟᱲᱦᱟᱣ ᱠᱮᱫ, ᱚᱱᱟᱨᱮ ᱢᱮᱱᱫᱟ, "ᱤᱧ ᱜᱤᱧ ᱟᱹᱭᱩᱨᱤᱭᱟ᱾" ᱚᱸᱰᱮᱭ ᱢᱮᱱᱫᱟ, "ᱤᱧ ᱜᱤᱧ ᱟᱹᱭᱩᱨᱤᱭᱟ᱾" ᱱᱚᱣᱟᱛᱮ ᱯᱩᱥᱴᱟᱹᱜ ᱠᱟᱱᱟ, ᱤᱥᱨᱟᱭᱮᱞ ᱠᱚ ᱪᱮᱫ ᱞᱮᱠᱟ ᱤᱥᱥᱚᱨ ᱫᱚᱭ ᱟᱹᱭᱩᱨᱮᱫ ᱠᱚ ᱛᱟᱦᱮᱸᱧᱟ, ᱚᱱᱟ ᱠᱟᱛᱷᱟ ᱛᱮ ᱛᱮᱦᱮᱧ ᱯᱩᱥᱴᱟᱹᱜ ᱠᱟᱱᱟ, ᱤᱥᱥᱚᱨ ᱫᱚᱭ ᱟᱹᱭᱩᱨᱤ ᱤᱥᱥᱚᱨ ᱠᱟᱱᱟ᱾ ᱟᱫᱚ ᱤᱥᱥᱚᱨ ᱚᱠᱚᱭ ᱠᱚ ᱯᱟᱸᱡᱟᱣ ᱠᱟᱫᱮ, ᱚᱠᱚᱭ ᱠᱚ ᱜᱩᱱ ᱢᱟᱱᱟᱣ ᱰᱚᱵᱚᱜ ᱡᱚᱦᱟᱨᱟᱭ ᱠᱟᱱ, ᱩᱱᱠᱩ ᱫᱚ ᱛᱟᱞᱟ ᱴᱟᱺᱰᱤ ᱨᱮ ᱵᱟᱹᱜᱤ ᱜᱤᱰᱤ ᱠᱚᱣᱟ, ᱵᱟᱭ ᱦᱟᱱᱛᱮ ᱱᱟᱛᱮ ᱦᱚᱪᱚ ᱠᱚᱣᱟ᱾ ᱡᱩᱫᱤ ᱜᱩᱯᱤ ᱟᱡᱨᱮᱱ ᱵᱷᱤᱰᱤ ᱢᱮᱨᱚᱢ ᱠᱚ ᱡᱟᱦᱟᱸ ᱜᱩᱯᱤ ᱴᱟᱺᱰᱤ ᱛᱮ ᱤᱫᱤ ᱟᱠᱟᱫ ᱠᱚᱣᱟ, ᱟᱨ ᱤᱱᱟᱹ ᱚᱠᱛᱮ ᱨᱮ ᱫᱟᱜ ᱜᱚᱫ ᱮᱫ ᱠᱟᱱ ᱠᱷᱟᱡ ᱥᱮ ᱦᱚᱭ ᱫᱟᱜ ᱦᱤᱡᱩᱜ ᱠᱟᱱ ᱠᱷᱟᱡ, ᱩᱱᱤ ᱜᱩᱯᱤᱭᱤᱡ ᱫᱚᱭ ᱦᱩᱫᱤᱥ ᱫᱟ ᱪᱮᱫ? ᱩᱱᱤ ᱫᱚᱭ ᱦᱩᱫᱤᱥ ᱫᱟ, ᱱᱤᱛ ᱫᱚ ᱪᱷᱟᱛᱟᱨ ᱦᱚᱸ ᱵᱟᱹᱱᱩᱜ ᱛᱤᱧᱟᱹ, ᱚᱠᱟᱨᱮᱧ ᱩᱢᱩᱞᱚᱜᱼᱟ? ᱤᱱᱟᱹ ᱠᱚᱨᱮ ᱚᱲᱟᱜ ᱠᱚᱦᱚᱸ ᱵᱟᱹᱱᱩᱜᱼᱟ ᱥᱮ ᱩᱢᱩᱞᱟᱜ ᱦᱚᱸ ᱵᱟᱹᱱᱩᱜᱼᱟ᱾ ᱟᱫᱚ ᱩᱱᱤ ᱟᱡ ᱵᱟᱝ ᱞᱚᱦᱚᱫᱚᱜ ᱞᱟᱹᱜᱤᱫ ᱚᱱᱟ ᱤᱭᱟᱹᱛᱮ ᱚᱸᱰᱮ ᱠᱷᱚᱡ ᱫᱟᱹᱲᱟ ᱟᱨ ᱡᱟᱦᱟᱸ ᱨᱮ ᱩᱢᱩᱞ ᱫᱟᱨᱮ ᱵᱩᱴᱟᱹ ᱛᱮ ᱪᱟᱞᱟᱜᱼᱟ ᱟᱨ ᱮ ᱩᱢᱩᱞᱚᱜᱼᱟ ᱟᱨ ᱟᱡᱨᱮᱱ ᱵᱷᱤᱰᱤ ᱢᱮᱨᱚᱢ ᱠᱚᱫᱚᱭ ᱵᱟᱹᱜᱤ ᱫᱟᱲᱮᱭᱟᱠᱚᱣᱟ᱾ ᱛᱮᱦᱮᱧ ᱟᱵᱚᱨᱮᱱ ᱯᱨᱚᱵᱷᱩ ᱡᱤᱥᱩ ᱢᱟᱹᱥᱤ ᱤᱥᱥᱚᱨ ᱫᱚᱭ ᱚᱱᱠᱟᱱᱤᱡ ᱫᱚᱭ ᱵᱟᱝ ᱠᱟᱱᱟ ᱡᱮ ᱠᱤ ᱛᱮᱦᱮᱧ ᱛᱟᱞᱟ ᱴᱟᱺᱰᱤ ᱨᱮ ᱩᱱᱤ ᱛᱮᱦᱮᱧ ᱵᱚᱱ ᱜᱩᱱ ᱢᱟᱱᱟᱣ ᱰᱚᱵᱚᱜ ᱡᱚᱦᱟᱨᱟᱭ ᱠᱟᱱ, ᱩᱱᱤ ᱛᱮᱦᱮᱧ ᱛᱤᱱᱟᱹᱜ ᱵᱚᱱ ᱥᱟᱨᱦᱟᱣ ᱫᱮ ᱠᱟᱱ, ᱩᱱᱤ ᱵᱚᱱ ᱢᱟᱱᱚᱛ ᱫᱮ ᱠᱟᱱ, ᱟᱵᱚ ᱛᱟᱞᱟ ᱴᱟᱺᱰᱤ ᱨᱮ ᱵᱟᱹᱜᱤ ᱠᱟᱛᱮ ᱵᱟᱭ ᱫᱟᱹᱲᱟ᱾ ᱟᱵᱚᱭ ᱜᱚᱲᱚ ᱵᱚᱱᱟ, ᱪᱟᱦᱮ ᱡᱟᱦᱟᱸ ᱞᱮᱠᱟᱱᱟᱜ ᱢᱩᱥᱠᱤᱞ ᱟᱨ ᱫᱩᱠ ᱨᱮᱭᱟᱜ, ᱛᱟᱠᱞᱤᱯ ᱨᱮᱭᱟᱜ, ᱠᱚᱥᱴᱚ ᱨᱮᱭᱟᱜ ᱥᱚᱢᱚᱭ ᱦᱤᱡᱩᱜ ᱨᱮᱦᱚᱸ ᱟᱵᱚ ᱫᱚᱭ ᱜᱚᱲᱚ ᱵᱚᱱᱟ᱾ ᱵᱟᱭᱵᱮᱞ ᱨᱮᱭᱟᱜ ᱢᱤᱫᱴᱮᱡ ᱠᱟᱹᱞᱤ ᱵᱚᱱ ᱯᱟᱲᱦᱟᱣᱟ ᱟᱨ ᱵᱚᱱ ᱵᱟᱰᱟᱭᱟ ᱤᱥᱥᱚᱨ ᱫᱚ ᱪᱮᱫ ᱞᱮᱠᱟᱛᱮ ᱟᱹᱭᱩᱨᱤᱡ ᱠᱟᱱᱟᱭ᱾ ᱧᱟᱢ ᱟᱵᱚᱱ ᱥᱮᱨᱮᱧ ᱠᱚ ᱨᱮᱭᱟᱜ ᱯᱩᱛᱷᱤ 23 ᱦᱟᱹᱴᱤᱧ ᱟᱨ ᱯᱟᱲᱦᱟᱣ ᱛᱮᱫ ᱫᱚ ᱫᱚᱥᱟᱨ ᱠᱟᱹᱞᱤ᱾ ᱚᱸᱰᱮ ᱱᱚᱝᱠᱟ ᱚᱞ ᱠᱟᱱᱟ, ᱞᱮᱜᱮᱡ ᱞᱮᱜᱮᱡ ᱜᱷᱟᱥ ᱟᱱᱟᱜ ᱟᱹᱛᱤᱧ ᱴᱟᱺᱰᱤ ᱠᱚᱨᱮ ᱟᱰᱟᱧ ᱠᱟᱱᱟ, ᱡᱤᱨᱟᱹᱜ ᱨᱮᱭᱟᱜ ᱫᱟᱜ ᱴᱷᱮᱱᱮ ᱟᱹᱭᱩᱨ ᱤᱫᱤᱭᱤᱫᱤᱧ ᱠᱟᱱᱟ᱾ ᱱᱚᱰᱮ ᱯᱩᱥᱴᱟᱹᱣ ᱛᱮ ᱚᱞ ᱠᱟᱱᱟ, ᱡᱤᱨᱟᱹᱜ ᱨᱮᱭᱟᱜ ᱫᱟᱜ ᱴᱷᱮᱱ ᱟᱹᱭᱩᱨ ᱤᱫᱤᱭᱤᱫᱤᱧ ᱠᱟᱱᱟ᱾ ᱟᱨ ᱞᱮᱜᱮᱡ ᱞᱮᱜᱮᱡ ᱚᱠᱟᱨᱮ ᱢᱚᱡᱽ ᱦᱟᱹᱨᱭᱟᱹᱲ ᱡᱚᱢᱟᱜ ᱢᱮᱱᱟᱜ, ᱟᱫᱚ ᱱᱚᱰᱮ ᱫᱚ ᱜᱷᱟᱥ ᱵᱟᱵᱚᱛ ᱨᱮ ᱚᱞ ᱠᱟᱱᱟ, ᱞᱮᱜᱮᱡ ᱞᱮᱜᱮᱡ ᱦᱟᱹᱨᱭᱟᱹᱲ ᱚᱠᱟ ᱫᱚ ᱠᱚ ᱵᱷᱤᱰᱤ ᱢᱮᱨᱚᱢ ᱠᱚᱠᱚ ᱠᱩᱥᱤᱭᱟᱜ ᱥᱮ ᱜᱟᱹᱭ ᱰᱟᱝᱨᱟ ᱠᱚᱠᱚ ᱠᱩᱥᱤᱭᱟᱜ ᱢᱤᱫᱴᱮᱡ ᱜᱩᱯᱤᱭᱤᱡ ᱵᱟᱵᱚᱛ ᱨᱮ ᱱᱚᱰᱮ ᱚᱞ ᱠᱟᱱᱟ᱾ ᱞᱮᱜᱮᱡ ᱞᱮᱜᱮᱡ ᱚᱠᱟᱨᱮ ᱛᱟᱦᱮᱱ ᱠᱟᱱ ᱚᱸᱰᱮ ᱟᱡᱨᱮᱱ ᱵᱷᱤᱰᱤ ᱢᱮᱨᱚᱢ ᱠᱚ ᱤᱫᱤᱭᱮᱫ ᱠᱚ ᱠᱟᱱᱟ᱾ ᱟᱨ ᱚᱱᱠᱟ ᱜᱮ ᱛᱮᱦᱮᱧ ᱯᱨᱚᱵᱷᱩ ᱡᱤᱥᱩ ᱢᱟᱹᱥᱤ ᱥᱮ ᱫᱟᱣᱩᱫ ᱥᱮᱨᱮᱧ ᱯᱩᱛᱷᱤ ᱨᱮ ᱱᱚᱝᱠᱟ ᱤᱥᱥᱚᱨ ᱞᱟᱹᱜᱤᱫ ᱱᱚᱣᱟ ᱢᱮᱱᱚᱜᱚᱜ ᱠᱟᱱᱟ, ᱥᱮ ᱩᱱᱤ ᱤᱥᱥᱚᱨ ᱫᱚ ᱱᱚᱝᱠᱟ ᱞᱮᱠᱟᱛᱮᱭ ᱥᱟᱨᱦᱟᱣ ᱫᱮ ᱠᱟᱱᱟ, ᱚᱠᱟᱨᱮ ᱟᱵᱚ ᱞᱟᱹᱜᱤᱫ ᱢᱚᱡᱽ ᱢᱚᱡᱟᱜ ᱡᱚᱢ ᱛᱟᱦᱮᱱ ᱠᱟᱱ, ᱢᱚᱡᱟᱜ ᱡᱚᱢ ᱧᱩᱣᱟᱜ ᱛᱟᱦᱮᱱ ᱠᱟᱱ, ᱢᱚᱡᱟᱜ ᱨᱟᱹᱥᱠᱟᱹ ᱛᱟᱦᱮᱱ ᱠᱟᱱ, ᱚᱸᱰᱮ ᱟᱹᱭᱩᱨ ᱤᱫᱤᱭᱮᱫ ᱵᱚᱱ ᱠᱟᱱᱟ᱾ ᱟᱨ ᱚᱸᱰᱮ ᱟᱹᱭᱩᱨ ᱤᱫᱤᱭᱮᱫ ᱵᱚᱱ ᱠᱟᱱᱟ ᱟᱨ ᱢᱚᱡᱽ ᱴᱷᱟᱹᱭ ᱨᱮ ᱫᱚᱦᱚᱭᱮᱫ ᱵᱚᱱ ᱠᱟᱱᱟ᱾ ᱟᱵᱚ ᱫᱚ ᱛᱟᱞᱟ ᱴᱟᱺᱰᱤ ᱨᱮ ᱵᱟᱭ ᱟᱲᱟᱜ ᱜᱤᱰᱤ ᱠᱟᱵᱚᱱᱟ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱩᱱᱤ ᱤᱥᱥᱚᱨ ᱫᱚ ᱟᱵᱚᱨᱮᱱ ᱟᱹᱭᱩᱨᱤ ᱤᱥᱥᱚᱨ ᱦᱚᱸ ᱠᱟᱱᱟᱭ᱾ ᱟᱫᱚ ᱛᱮᱦᱮᱧ ᱟᱢᱟᱜ ᱜᱷᱟᱨᱚᱸᱡᱽ ᱡᱤᱭᱚᱱ ᱢᱮᱱᱟᱜᱼᱟ, ᱟᱢ ᱠᱟᱹᱢᱤᱭ ᱫᱟᱢ, ᱟᱢ ᱟᱢᱟᱜ ᱜᱷᱟᱨᱚᱸᱡᱽ ᱮᱢ ᱪᱟᱞᱟᱣ ᱫᱟ, ᱥᱮ ᱟᱢᱮᱢ ᱪᱟᱞᱟᱣ ᱵᱮᱱᱟᱣ ᱫᱟ, ᱟᱢ ᱟᱭᱢᱟ ᱨᱚᱠᱚᱢᱟᱜ ᱟᱢᱨᱮ ᱡᱤᱢᱢᱟᱹ ᱛᱟᱦᱮᱱ ᱠᱟᱱᱟ᱾ ᱛᱤᱦᱤᱧ ᱟᱢᱨᱮ ᱟᱭᱢᱟ ᱨᱚᱠᱚᱢᱟᱜ ᱡᱤᱢᱢᱟᱹ ᱢᱮᱱᱟᱜᱼᱟ᱾ ᱛᱤᱦᱤᱧ ᱡᱚᱛᱚᱣᱟᱜ ᱥᱮᱫ ᱞᱮᱠᱟᱛᱮ ᱤᱥᱥᱚᱨ ᱟᱢᱮ ᱟᱹᱭᱩᱨᱮᱫ ᱢᱮ ᱠᱟᱱᱟ, ᱟᱢᱟᱜ ᱜᱷᱟᱨᱚᱸᱡᱽ ᱡᱤᱭᱚᱱ ᱨᱮᱦᱚᱸ ᱟᱹᱭᱩᱨᱮᱫ ᱢᱮ ᱠᱟᱱᱟ, ᱟᱢᱟᱜ ᱠᱟᱹᱢᱤ ᱥᱮᱫ ᱞᱮᱠᱟᱛᱮ ᱦᱚᱸ ᱟᱹᱭᱩᱨᱮᱫ ᱢᱮ ᱠᱟᱱᱟ᱾ ᱤᱥᱥᱚᱨᱟᱜ ᱠᱟᱛᱷᱟ ᱚᱠᱟ ᱛᱤᱦᱤᱧ ᱟᱢᱮᱢ ᱪᱮᱫ ᱫᱟ, ᱚᱱᱟ ᱥᱮᱫ ᱞᱮᱠᱟᱛᱮ ᱦᱚᱸ ᱟᱹᱭᱩᱨ ᱢᱮᱭᱟ᱾ ᱤᱥᱥᱚᱨᱟᱜ ᱠᱟᱛᱷᱟ ᱫᱤᱱᱟᱹᱢ ᱫᱤᱱ ᱟᱢᱮᱢ ᱟᱸᱡᱚᱢ ᱫᱟ ᱟᱨᱮᱢ ᱧᱮᱞ ᱫᱟ, ᱥᱮ ᱤᱥᱥᱚᱨ ᱴᱷᱮᱱ ᱮᱢ ᱟᱥᱚᱜ ᱠᱟᱱᱟ, ᱠᱚᱭ ᱡᱚᱝ ᱵᱟᱹᱧ ᱪᱮᱫ ᱫᱟᱲᱮᱭᱟᱜ ᱠᱟᱱᱟ, ᱥᱮ ᱤᱥᱥᱚᱨᱟᱜ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱫᱚ ᱚᱱᱟ ᱥᱮᱫ ᱞᱮᱠᱟᱛᱮ ᱛᱤᱦᱤᱧ ᱟᱢ ᱪᱮᱫ ᱦᱚᱪᱚ ᱞᱟᱹᱜᱤᱫ ᱦᱚᱸ ᱟᱢᱮ ᱟᱹᱭᱩᱨ ᱢᱮᱭᱟ᱾ ᱟᱨ ᱯᱩᱨᱟᱹ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱢᱚᱡᱟᱜ ᱦᱚᱨ, ᱢᱮᱛᱟᱜ ᱢᱮ ᱡᱤᱛᱟᱹᱣ ᱨᱮᱭᱟᱜ ᱦᱚᱨ, ᱚᱠᱟ ᱫᱚ ᱤᱥᱥᱚᱨ ᱟᱵᱚ ᱞᱟᱹᱜᱤᱫ ᱮ ᱵᱚᱱᱫᱚᱵᱚᱥ ᱠᱟᱜ, ᱚᱱᱟ ᱥᱮᱫ ᱟᱵᱚᱭ ᱟᱹᱭᱩᱨ ᱵᱚᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱵᱷᱤᱰᱤᱭᱳ ᱨᱮ ᱛᱤᱦᱤᱧ ᱮᱦᱚᱵ ᱠᱷᱚᱱ ᱱᱤᱛ ᱦᱟᱹᱵᱤᱡ ᱟᱵᱚ ᱚᱠᱟ ᱛᱤᱦᱤᱧ ᱣᱚᱪᱚᱱ ᱵᱚᱱ ᱯᱟᱲᱦᱟᱣ ᱠᱮᱫ, ᱚᱠᱟ ᱛᱤᱦᱤᱧᱟᱜ ᱯᱟᱴ ᱵᱚᱱ ᱯᱟᱲᱦᱟᱣ ᱠᱮᱫ, ᱢᱮᱛᱟᱜ ᱢᱮ ᱡᱮᱥᱟᱭᱟ ᱱᱟᱵᱤ ᱯᱩᱛᱷᱤ 57 ᱦᱟᱹᱴᱤᱧ 18 ᱟᱨ 19 ᱠᱟᱹᱞᱤ ᱵᱚᱱ ᱯᱟᱲᱦᱟᱣ ᱠᱮᱫ, ᱟᱨ ᱤᱥᱨᱟᱭᱮᱞ ᱠᱚ ᱞᱟᱹᱜᱤᱫ ᱚᱠᱟ ᱠᱟᱛᱷᱟ ᱚᱸᱰᱮ ᱤᱥᱥᱚᱨ ᱫᱚᱭ ᱢᱮᱱᱮᱫ ᱠᱟᱱ, ᱚᱱᱟ ᱠᱷᱚᱡ ᱤᱥᱥᱚᱨᱟᱜ ᱪᱷᱚᱴᱤ ᱜᱩᱱ ᱵᱚᱱ ᱪᱮᱫ ᱫᱟ᱾ ᱢᱮᱱᱠᱷᱟᱱ ᱱᱚᱣᱟ ᱵᱷᱤᱰᱤᱭᱳ ᱨᱮ ᱛᱤᱦᱤᱧ ᱱᱤᱛ ᱦᱟᱹᱵᱤᱡ ᱚᱠᱟ ᱫᱚ ᱯᱮᱭᱟ ᱵᱟᱵᱚᱛ ᱨᱮ ᱱᱚᱣᱟ ᱵᱷᱤᱰᱤᱭᱳ ᱨᱮᱧ ᱞᱟᱹᱭᱟᱫ ᱵᱚᱱ, ᱟᱨ ᱥᱟᱨᱮᱡ ᱯᱮᱭᱟ ᱫᱚ ᱱᱚᱣᱟ ᱵᱟᱫ ᱨᱮᱦᱚᱸ ᱟᱨᱦᱚᱸ ᱢᱤᱫᱴᱤᱡ ᱵᱷᱤᱰᱤᱭᱳ ᱦᱤᱡᱩᱜᱼᱟ, ᱚᱱᱟ ᱥᱟᱨᱮᱡ ᱯᱮᱭᱟ ᱫᱚ ᱚᱱᱟ ᱵᱷᱤᱰᱤᱭᱳ ᱨᱮᱧ ᱞᱟᱹᱭ ᱵᱚᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱤᱥᱥᱚᱨᱟᱜ ᱯᱮᱭᱟ ᱜᱩᱱ ᱛᱤᱦᱤᱧ ᱵᱚᱱ ᱵᱟᱰᱟᱭ ᱠᱮᱫᱟ, ᱚᱠᱟ ᱫᱚ ᱟᱡ ᱨᱮᱱ ᱦᱚᱲ ᱠᱚ ᱞᱟᱹᱜᱤᱫ ᱠᱟᱱ, ᱚᱠᱟ ᱫᱚ ᱟᱡ ᱚᱠᱚᱭ ᱠᱚ ᱯᱟᱸᱡᱟᱭᱮᱫᱮ ᱠᱟᱱ, ᱟᱡ ᱚᱠᱚᱭ ᱠᱚ ᱜᱩᱱᱢᱟᱱᱟᱣ ᱰᱚᱵᱚᱜ ᱡᱚᱦᱟᱨᱟᱭ ᱠᱟᱱ, ᱩᱱᱠᱩ ᱞᱟᱹᱜᱤᱫ ᱛᱮ ᱱᱚᱣᱟ ᱫᱚ ᱥᱟᱹᱵᱤᱛᱚᱜ ᱠᱟᱱᱟ᱾ ᱟᱫᱚ ᱛᱤᱦᱤᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱛᱤᱦᱤᱧ ᱟᱵᱚᱣᱟᱜ ᱥᱮ ᱟᱢᱟᱜ ᱛᱤᱦᱤᱧ ᱢᱚᱱ ᱚᱱᱛᱚᱨ ᱠᱚ ᱥᱟᱯᱷᱟᱭ ᱛᱟᱢ᱾ ᱟᱢ ᱪᱮᱫ ᱞᱮᱠᱟᱱᱟᱜ ᱫᱮᱣᱟ ᱥᱮᱣᱟ ᱨᱮ ᱢᱮᱱᱟᱢᱟ, ᱪᱮᱫ ᱞᱮᱠᱟᱱᱟᱜ ᱟᱢᱟᱜ ᱫᱮᱱᱤᱠ ᱡᱤᱵᱚᱱᱮᱢ ᱯᱟᱨᱚᱢᱮᱫ ᱛᱟᱢᱟ, ᱛᱤᱦᱤᱧ ᱟᱢᱟᱜ ᱢᱚᱱ ᱠᱚ ᱟᱹᱪᱩᱨ ᱛᱟᱢ ᱟᱨ ᱩᱱᱤ ᱤᱥᱥᱚᱨ ᱜᱩᱱᱢᱟᱱᱟᱣ ᱰᱚᱵᱚᱜ ᱡᱚᱦᱟᱨ ᱞᱟᱹᱜᱤᱫ ᱢᱟ ᱨᱟᱹᱥᱠᱟᱹ ᱡᱚᱝ ᱢᱮ ᱥᱮ ᱫᱷᱟᱣᱬᱟ ᱫᱷᱟᱹᱣᱬᱤ ᱡᱚᱝ ᱢᱮ, ᱩᱱᱤ ᱤᱥᱥᱚᱨ ᱜᱩᱱᱢᱟᱱᱟᱣ ᱰᱚᱵᱚᱜ ᱡᱚᱦᱟᱨᱟᱭ ᱢᱮ᱾ ᱫᱟᱭᱮᱸ ᱵᱟᱭᱮᱸ ᱦᱟᱱᱛᱮ ᱱᱟᱛᱮᱱ ᱠᱚᱫᱚ, ᱦᱟᱱᱛᱮ ᱱᱟᱛᱮᱱ ᱠᱚᱫᱚ ᱟᱢᱨᱮᱱ ᱟᱰᱮ ᱯᱟᱥᱮ ᱨᱮᱱ ᱠᱚ ᱟᱭᱢᱟ ᱨᱚᱠᱚᱢᱟᱜ ᱠᱚ ᱨᱚᱲᱟ᱾ ᱛᱤᱦᱤᱧ ᱮᱱᱛᱮᱫ ᱥᱟᱝᱥᱟᱨᱤᱠ ᱢᱚᱱ ᱠᱟᱱ ᱛᱟᱠᱚᱣᱟ, ᱩᱱᱠᱩ ᱥᱟᱝᱥᱟᱨᱤᱠ ᱦᱩᱫᱤᱥ ᱢᱮᱱᱟᱜ ᱛᱟᱠᱚᱣᱟ᱾ ᱚᱱᱟ ᱤᱭᱟᱹᱛᱮ ᱩᱱᱠᱩ ᱵᱟᱝ ᱥᱟᱱᱟᱭᱮᱫ ᱠᱚ ᱠᱟᱱᱟ ᱟᱢ ᱛᱮᱦᱮᱧ ᱵᱟᱧᱪᱟᱣ ᱥᱮᱫ ᱮᱢ ᱪᱟᱞᱟᱜ ᱟᱨ ᱩᱱᱤ ᱤᱥᱥᱚᱨᱮᱢ ᱜᱩᱱᱢᱟᱱᱟᱣ ᱰᱚᱵᱚᱜ ᱡᱚᱦᱟᱨᱟ᱾ ᱛᱮᱦᱮᱧ ᱩᱱᱠᱩ ᱵᱟᱹᱲᱤᱡᱟᱜ ᱚᱠᱟ ᱦᱩᱫᱤᱥ ᱨᱮ, ᱚᱠᱟ ᱵᱟᱹᱲᱤᱡ ᱵᱟᱹᱲᱤᱡ ᱢᱚᱱᱮ ᱡᱚᱝ ᱨᱮ ᱛᱮᱦᱮᱧ ᱢᱮᱱᱟᱜ ᱠᱚ, ᱛᱮᱦᱮᱧ ᱚᱱᱟ ᱞᱮᱠᱟ ᱱᱚᱡᱚᱨ ᱛᱮ ᱟᱢ ᱦᱚᱸᱭ ᱧᱮᱞᱮᱫ ᱢᱮ ᱠᱟᱱᱟ, ᱡᱮ ᱠᱤ ᱟᱢ ᱦᱚᱸ ᱩᱱᱤ ᱞᱮᱠᱟ ᱜᱮᱢ ᱠᱟᱹᱢᱤ᱾ ᱢᱮᱱᱠᱷᱟᱱ ᱛᱮᱦᱮᱧ ᱥᱟᱹᱨᱤ ᱤᱥᱥᱚᱨ ᱟᱢᱮᱢ ᱵᱟᱪᱷᱟᱣ ᱠᱟᱫᱮᱭᱟ, ᱥᱟᱹᱨᱤ ᱤᱥᱥᱚᱨ ᱟᱢᱮᱢ ᱯᱟᱸᱡᱟᱣ ᱠᱟᱫᱮᱭᱟ, ᱟᱨ ᱥᱮ ᱟᱢ ᱦᱚᱸᱭ ᱩᱱᱤ ᱵᱟᱪᱷᱟᱣ ᱵᱷᱮᱜᱟᱨ ᱠᱟᱜ ᱢᱮᱭᱟ ᱟᱨ ᱛᱮᱦᱮᱧ ᱮ ᱟᱹᱭᱩᱨᱮᱫ ᱢᱮ ᱠᱟᱱᱟ᱾ ᱚᱱᱟ ᱤᱭᱟᱹᱛᱮ ᱩᱱᱤ ᱤᱥᱥᱚᱨ ᱠᱷᱚᱱ ᱟᱞᱚᱢ ᱯᱷᱟᱨᱟᱠᱚᱜᱼᱟ᱾ ᱟᱨ ᱦᱚᱲ ᱠᱚᱠᱚ ᱨᱚᱲᱮᱫ ᱠᱟᱱ ᱚᱱᱟ ᱞᱟᱡᱟᱣ ᱟᱨ ᱵᱚᱛᱚᱨ ᱛᱮ ᱛᱮᱦᱮᱧ ᱵᱟᱝ ᱴᱟᱥᱠᱟᱜ ᱦᱩᱭᱩᱜᱼᱟ, ᱢᱮᱛᱟᱜ ᱢᱮ ᱩᱱᱤ ᱤᱥᱥᱚᱨ ᱨᱮᱜᱮ ᱥᱟᱵ ᱩᱨᱤᱡ ᱠᱟᱜ ᱦᱩᱭᱩᱜᱼᱟ᱾ ᱟᱫᱚ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱡᱩᱫᱤ ᱟᱢ ᱜᱷᱟᱨᱚᱸᱡᱽ ᱞᱟᱹᱜᱤᱫ ᱟᱞᱮᱭᱟᱜ ᱴᱤᱢ ᱨᱮ ᱚᱠᱟ 24 ᱜᱷᱚᱱᱴᱟ ᱠᱚᱭ ᱡᱚᱝ ᱨᱮᱭᱟᱜ ᱥᱟᱨᱵᱷᱤᱥ ᱚᱠᱟ ᱢᱤᱫᱴᱮᱱ ᱦᱮᱱᱟᱜ, ᱚᱠᱟ ᱵᱚᱱᱫᱚᱵᱚᱥ ᱢᱤᱫᱴᱮᱡ ᱢᱮᱱᱟᱜ 24 ᱜᱷᱚᱱᱴᱟ ᱠᱚᱭ ᱡᱚᱝ ᱨᱮᱭᱟᱜ, ᱚᱱᱟᱨᱮ ᱡᱩᱫᱤ ᱟᱢ ᱥᱮᱞᱮᱫ ᱥᱟᱱᱟᱭᱮᱫ ᱢᱮ ᱠᱷᱟᱡ ᱥᱮ ᱡᱟᱦᱟᱱᱟᱜ ᱚᱱᱟᱨᱮ ᱱᱮᱦᱚᱨ ᱫᱚᱦᱚ ᱥᱟᱱᱟᱭᱮᱫ ᱢᱮ ᱠᱷᱟᱡ, ᱟᱞᱮᱭᱟᱜ ᱱᱚᱢᱵᱚᱨ ᱨᱮ ᱟᱢ ᱯᱷᱳᱱ ᱠᱟᱛᱮᱢ ᱥᱚᱢᱯᱚᱨᱠ ᱫᱟᱲᱮᱭᱟᱜᱼᱟ᱾ ᱟᱨ ᱟᱞᱮᱨᱮᱱ ᱠᱚ ᱠᱩᱞᱤ ᱢᱮᱭᱟ ᱟᱢᱟᱜ ᱧᱩᱛᱩᱢ ᱟᱨ ᱚᱠᱟ ᱴᱷᱟᱹᱭ ᱠᱷᱚᱱ ᱮᱢ ᱨᱚᱲ ᱮᱫᱟ ᱟᱨ ᱪᱮᱫ ᱢᱩᱥᱠᱤᱞᱟᱜ ᱠᱟᱱ ᱛᱟᱢᱟ, ᱟᱢ ᱵᱟᱵᱚᱫ ᱨᱮ ᱩᱱᱠᱩᱢ ᱞᱟᱹᱭ ᱠᱚᱣᱟ᱾ ᱟᱨ ᱟᱢ ᱞᱟᱹᱜᱤᱫ ᱡᱟᱣ ᱜᱮᱞᱮ ᱠᱚᱭ ᱡᱚᱝᱟ ᱟᱨ ᱟᱢ ᱞᱟᱹᱜᱤᱫ ᱚᱱᱟ ᱠᱚᱭ ᱡᱚᱝ ᱨᱮᱞᱮ ᱥᱮᱞᱮᱫ ᱢᱮᱭᱟ᱾ ᱚᱱᱟ ᱞᱟᱹᱜᱤᱫ ᱪᱮᱫ ᱠᱚ ᱱᱤᱭᱚᱢ ᱠᱟᱱᱟ, ᱟᱢ ᱯᱩᱥᱴᱟᱹᱣ ᱛᱮᱠᱚ ᱞᱟᱹᱭ ᱢᱟ᱾ ᱢᱟ ᱟᱨ ᱢᱤᱫᱴᱮᱡ ᱵᱷᱤᱰᱤᱭᱳ ᱨᱮᱵᱚᱱ ᱧᱟᱯᱟᱢᱟ᱾ ᱤᱧ ᱟᱨ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱡ ᱠᱷᱚᱡ ᱟᱯᱮ ᱡᱚᱛᱚ ᱠᱚ ᱡᱤᱥᱩ ᱢᱟᱨᱟᱝ᱾ ᱡᱚᱭ ᱢᱟᱥᱤ ᱠᱤ᱾